ᱮᱭ, ᱟᱸᱡᱚᱢ ᱛᱟᱞᱟᱝ ᱢᱮᱥᱮ᱾ ᱪᱮᱫ ᱠᱟᱛᱷᱟ? ᱤᱭᱟᱹ, ᱦᱟᱱᱠᱤᱱ ᱪᱤᱞᱤ ᱪᱚᱝ ᱵᱟᱨᱭᱟ ᱦᱚᱲ ᱧᱮᱞ ᱧᱟᱢ ᱠᱟᱜ ᱠᱤᱱᱟᱹᱧ᱾ ᱵᱟᱨᱭᱟ ᱦᱚᱲ ᱫᱚ ᱵᱟᱝ, ᱦᱳᱭ᱾ ᱚᱸᱰᱮ ᱞᱟᱝ ᱡᱤᱢ ᱮᱜᱼᱟ ᱯᱨᱟ᱾ ᱦᱟᱯᱮ, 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 ᱟᱬᱜᱚᱱ ᱛᱟᱞᱟᱝ, ᱟᱬᱜᱚᱱ ᱛᱟᱞᱟᱝ, ᱟᱬᱜᱚᱱ ᱛᱟᱞᱟᱝ, ᱠᱚᱭᱚᱜ ᱢᱮᱥᱮ, ᱠᱚᱭᱚᱜ ᱢᱮᱥᱮ᱾ ᱦᱟᱱᱛᱮ ᱠᱚᱭᱚᱜ ᱢᱮ, ᱦᱟᱯᱮ, ᱦᱟᱱᱛᱮ ᱦᱟᱯᱮ, ᱠᱚᱭᱚᱜ᱾ ᱡᱚᱥ, ᱡᱚᱥ, ᱡᱚᱥ᱾ ᱦᱟᱱᱛᱮ ᱠᱚᱭᱚᱜ ᱢᱮ᱾ ᱮᱭ, ᱪᱮᱞᱮ? ᱠᱩᱲᱤᱭᱟ᱾ ᱦᱮᱸ? ᱠᱩᱲᱤᱭᱟ᱾ ᱠᱩᱲᱤ ᱥᱮ? ᱵᱟᱨᱭᱟ ᱠᱤᱱ ᱠᱩᱲᱤ᱾ ᱮᱭ᱾ ᱮᱭ, ᱟᱢ ᱢᱤᱫᱴᱟᱝ, ᱤᱧ ᱢᱤᱫᱴᱟᱝ᱾ ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱩᱭᱱᱟ᱾ ᱢᱤᱫᱴᱟᱝ ᱠᱟᱹᱢᱤ ᱦᱩᱭᱩᱜᱼᱟ᱾ ᱦᱮᱸ, ᱪᱚᱞᱚ, ᱞᱟᱝ ᱨᱚᱯᱚᱲ ᱠᱤᱱ᱾ ᱦᱟᱯᱮ, ᱠᱷᱟᱹᱞᱤ ᱪᱟᱞᱟᱜ ᱞᱟᱹᱜᱤᱫ ᱦᱚᱨᱚᱵᱚᱨᱚ ᱜᱚᱫᱚᱜ ᱠᱟᱱᱟ᱾ ᱤᱧ ᱢᱟᱲᱟᱝ ᱤᱧ ᱪᱟᱞᱟᱜᱼᱟ ᱥᱮ? ᱟᱢ ᱢᱟᱲᱟᱝ? ᱟᱫᱚ? ᱟᱢ ᱡᱟᱹᱥᱛᱤᱢ ᱵᱟᱲᱟᱭᱟ᱾ ᱮ, ᱡᱟᱹᱥᱛᱤ ᱵᱟᱲᱟᱭ ᱫᱚ ᱵᱟᱝ, ᱟᱢ ᱫᱚ ᱦᱟᱲᱟᱢ ᱦᱚᱲ ᱥᱟᱞᱟᱜ ᱨᱚᱯᱚᱲ ᱵᱟᱢ ᱵᱟᱲᱟᱭᱟ᱾ ᱚᱦᱚ᱾ ᱤᱧ ᱫᱚ ᱢᱟᱲᱟᱝ ᱩᱱᱤ ᱦᱟᱲᱟᱢᱤᱧ ᱯᱚᱴᱟᱣᱮᱭᱟ᱾ ᱚ, ᱩᱱᱤ ᱦᱟᱲᱟᱢ ᱢᱟᱲᱟᱝ ᱮᱢ ᱯᱚᱴᱟᱣᱮᱭᱟ, ᱤᱱᱟᱹ ᱛᱟᱭᱚᱢ ᱩᱱᱠᱤᱱ ᱠᱩᱲᱤ᱾ ᱦᱮᱸ? ᱠᱟᱛᱷᱟ ᱫᱚ ᱯᱚᱭᱮᱱᱴ ᱮᱢ ᱞᱟᱹᱭ᱾ ᱴᱷᱤᱠ ᱜᱮᱭᱟ ᱛᱚᱵᱮ᱾ ᱟᱪᱪᱷᱟ, ᱟᱢ ᱱᱚᱛᱮ ᱪᱟᱞᱟᱜ ᱢᱮ᱾ ᱤᱱᱟᱹ ᱯᱚᱨᱮ ᱤᱧ ᱫᱚ ᱢᱟᱲᱟᱝ ᱨᱤᱧ ᱜᱷᱮᱨᱟᱣ ᱠᱚᱣᱟ᱾ ᱢᱟᱲᱟᱝ ᱨᱮᱢ ᱜᱷᱮᱨᱟᱣ ᱠᱚᱣᱟ᱾ ᱴᱷᱤᱠ ᱜᱮᱭᱟ, ᱤᱧ ᱥᱚᱡᱷᱮᱧ ᱪᱟᱞᱟᱣ ᱞᱮᱱ ᱜᱮ᱾ ᱪᱟᱞᱟᱜ ᱠᱟᱹᱱᱟᱹᱧ? ᱴᱷᱤᱠ ᱜᱮᱭᱟ᱾ ᱱᱤᱛ ᱜᱮ? ᱫᱩ, ᱱᱚᱰᱮ ᱠᱷᱚᱱ ᱜᱮ᱾ ᱫᱩ ᱞᱚᱜᱚᱱ᱾ ᱛᱮᱦᱮᱧ ᱫᱚ ᱯᱩᱨᱟᱹ ᱜᱟᱱ ᱩᱛᱟᱹᱨ ᱟᱠᱟᱱᱟ᱾ ᱦᱟᱯᱮ ᱤᱧ ᱫᱚ ᱦᱟᱱᱠᱟᱛᱮ ᱟᱹᱪᱩᱨ ᱠᱟᱛᱮ ᱢᱟᱲᱟᱝ ᱨᱤᱧ ᱜᱷᱮᱨᱟᱣ ᱠᱚᱣᱟ᱾ ᱜᱚᱢᱠᱮ, ᱱᱟᱥᱮ᱾ ᱱᱟᱥᱮ? ᱱᱟᱥᱮᱱᱟᱜ, ᱱᱟᱥᱮᱱᱟᱜ᱾ ᱱᱟᱥᱮᱱᱟᱜ ᱫᱚ ᱪᱮᱫ ᱜᱮ? ᱱᱟᱥᱮᱱᱟᱜ ᱢᱟᱱᱮ ᱫᱚ ᱱᱟᱥᱮᱱᱟᱜ ᱛᱤᱸᱜᱩ ᱧᱚᱜᱚᱜ ᱯᱮ᱾ ᱱᱟᱥᱮᱱᱟᱜ ᱞᱮ ᱛᱤᱸᱜᱩᱱᱟ? ᱦᱳᱭ, ᱦᱳᱭ, ᱟᱫᱚ ᱟᱞᱮ ᱪᱮᱫ ᱫᱩᱲᱩᱵ ᱟᱠᱟᱱᱟ ᱞᱮ? ᱦᱳᱭ ᱛᱚ, ᱟᱯᱮ ᱢᱟᱯᱮ ᱛᱤᱸᱜᱩ ᱟᱠᱟᱱᱟ ᱵᱟᱝ? ᱟᱫᱚ ᱱᱟᱥᱮᱱᱟᱜ ᱠᱟᱹᱴᱤᱡ ᱪᱩᱞᱩᱝ, ᱱᱟᱥᱮᱱᱟᱜ, ᱵᱩᱡᱷᱟᱹᱣ ᱥᱮ᱾ ᱱᱟᱥᱮᱱᱟᱜ? ᱤᱭᱟᱹ, ᱡᱟᱦᱟᱱᱟᱜ ᱢᱮᱱ ᱥᱟᱱᱟᱭᱮᱫ ᱢᱮ, ᱴᱷᱟᱹᱣᱠᱟᱹ ᱴᱷᱟᱹᱣᱠᱟᱹ ᱠᱟᱛᱷᱟ ᱵᱟᱢ ᱞᱟᱹᱭ᱾ ᱤᱭᱟᱹ, ᱱᱚᱣᱟ ᱛᱟᱞᱟ ᱵᱤᱨ ᱨᱮ ᱥᱚᱲᱟ ᱵᱟᱨᱭᱟ ᱠᱩᱲᱤ ᱜᱤᱫᱽᱨᱟᱹᱧ ᱥᱩᱛᱩᱜ ᱟᱠᱟᱫ ᱠᱤᱱᱟ, ᱟᱨᱦᱚᱸ ᱱᱚᱣᱟ ᱛᱟᱞᱟ ᱵᱤᱨ ᱨᱮ ᱟᱢ ᱥᱚᱲᱟ ᱤᱫᱤ ᱚᱠᱟ ᱠᱷᱚᱱᱮᱢ ᱦᱮᱡ ᱮᱱᱟ? ᱪᱮᱫ ᱠᱟᱛᱷᱟ ᱢᱟ ᱥᱟᱯᱷᱟ ᱥᱟᱹᱯᱷᱤ ᱞᱟᱹᱭ ᱢᱮ᱾ ᱦᱮᱸᱫᱟᱭᱟ? ᱤᱭᱟᱹ, ᱦᱚᱯᱚᱱ ᱮᱨᱟ ᱛᱟᱹᱠᱤᱱᱮᱢ ᱠᱚᱭᱚᱜᱮᱫ ᱠᱤᱱᱟ ᱪᱮᱫᱟᱜ? ᱤᱭᱟᱹ, ᱤᱧ ᱵᱟᱢ ᱠᱚᱭᱚᱜ ᱠᱟᱱᱟ? ᱦᱮᱸ? ᱵᱟᱝ, ᱵᱟᱝ, ᱤᱧ ᱵᱟᱢ ᱠᱚᱭᱚᱜ ᱠᱟᱱᱟ? ᱤᱭᱟᱹ, ᱪᱮᱫᱟᱜ ᱩᱱᱠᱤᱱᱮᱢ ᱠᱚᱭᱚᱜᱮᱫ ᱠᱤᱱᱟ? ᱦᱮᱛᱮ, ᱟᱢ ᱢᱟ ᱩᱱᱟᱹᱜ ᱧᱚᱞᱦᱟᱜ ᱞᱮᱠᱟᱢ ᱦᱮᱸᱫᱮ ᱜᱮᱭᱟ᱾ ᱦᱚᱯᱚᱱ ᱮᱨᱟᱢ ᱛᱟᱢ ᱫᱚ ᱪᱤᱠᱟᱹᱛᱮ ᱩᱱᱟᱹᱜ ᱪᱮᱨᱦᱟ ᱫᱚᱠᱤᱱ ᱮᱥᱮᱞ ᱮᱱᱟ ᱢᱟᱥᱮ? ᱚᱱᱟ ᱫᱚ ᱡᱟᱦᱟᱸ ᱟᱠᱟᱱ ᱜᱮ ᱵᱩᱡᱷᱟᱹᱣ᱾ ᱱᱚᱛᱮ ᱨᱮ ᱚᱠᱟ ᱥᱮᱫ ᱨᱮ ᱪᱟᱭᱦᱟᱵᱰᱤ ᱢᱮᱱᱟᱜᱼᱟ, ᱠᱟᱹᱴᱤᱡ ᱮᱢ ᱞᱟᱹᱭᱟᱹᱧᱟ, ᱤᱧ ᱚᱸᱰᱮᱧ ᱪᱟᱞᱟᱣ ᱧᱚᱜᱚᱜᱼᱟ ᱦᱩᱱᱟᱹᱝᱚᱜ᱾ ᱚᱠᱟ ᱫᱚ ᱪᱟᱭᱦᱟᱵᱰᱤ, ᱚᱠᱟ ᱫᱚ ᱵᱷᱟᱲᱚᱰᱤ, ᱚᱠᱟ ᱫᱚ ᱪᱟᱦᱟᱵᱰᱤ᱾ ᱤᱭᱟᱹ, ᱤᱧᱟᱹᱜ ᱫᱚ ᱪᱮᱫ ᱯᱷᱟᱴᱟᱣ ᱠᱟᱱ ᱛᱤᱧ? ᱤᱭᱟᱹ, ᱚᱱᱟ ᱴᱚᱞᱟ ᱟᱹᱛᱩ ᱧᱩᱛᱩᱢ ᱞᱟᱹᱭ ᱞᱟᱹᱜᱤᱫ ᱤᱧ ᱪᱮᱫ ᱴᱷᱤᱠᱟᱹᱧ ᱦᱟᱛᱟᱣ ᱠᱟᱜ? ᱡᱩᱫᱤ ᱚᱱᱟ ᱟᱹᱛᱩ ᱧᱩᱛᱩᱢᱤᱧ ᱞᱟᱹᱭᱟᱢᱟ, ᱛᱟᱦᱞᱮ 500 ᱴᱟᱠᱟ ᱮᱢᱟᱹᱧ ᱢᱮ᱾ 500 ᱴᱟᱠᱟ ᱮᱢᱟᱹᱧ ᱢᱮ, ᱞᱟᱹᱭᱟᱢᱟᱹᱧ ᱥᱚᱡᱷᱮᱢ ᱥᱚᱵᱚᱜ ᱥᱮᱱᱚᱜᱼᱟ᱾ 500 ᱴᱟᱠᱟᱢ ᱦᱟᱛᱟᱣᱟ? ᱦᱮᱸ? 500 ᱴᱟᱠᱟ ᱪᱮᱫ ᱤᱧ ᱮᱢᱟᱢᱟ? ᱟᱢ ᱢᱟ ᱞᱟᱹᱭ ᱜᱮ ᱵᱟᱢ ᱞᱟᱹᱭᱟᱹᱧ ᱠᱟᱱᱟ᱾ 500 ᱫᱮᱭᱟ ᱪᱮᱫ? 5 ᱴᱟᱠᱟ ᱦᱚᱸ ᱵᱟᱹᱧ ᱮᱢᱟᱢᱟ, ᱵᱩᱡᱷᱟᱹᱣ? 5 ᱴᱟᱠᱟ ᱦᱚᱸ ᱵᱟᱹᱧ ᱮᱢ ᱫᱟᱲᱮᱭᱟᱢᱟ ᱟᱢ ᱫᱚ᱾ ᱵᱟᱢ ᱤᱢᱟᱹᱧᱟ? ᱵᱟᱹᱧ ᱮᱢᱟᱢᱟ ᱟᱨ ᱤᱧ ᱫᱚ᱾ ᱵᱟᱢ ᱤᱢᱟᱹᱧᱟ? ᱵᱟᱝ, ᱵᱟᱝ, ᱵᱟᱢ ᱤᱢᱟᱹᱧᱟ᱾ ᱟᱢ ᱥᱚᱲᱟ ᱫᱚ ᱟᱹᱛᱩ ᱫᱚ ᱵᱟᱢ ᱠᱷᱚᱡᱚᱜ ᱠᱟᱱᱟ᱾ ᱟᱢ ᱫᱚᱢ ᱠᱷᱚᱡᱚᱜ ᱠᱟᱱᱟ ᱥᱚᱲᱟ ᱱᱩᱠᱤᱱ ᱨᱤᱱ ᱵᱟᱨᱭᱟ ᱨᱟᱱᱵᱟᱭᱟ᱾ ᱦᱮᱸ? ᱥᱚᱲᱟ ᱟᱢ ᱫᱚ ᱪᱟᱞᱟᱜ ᱢᱮ᱾ ᱟᱢ ᱠᱚᱫᱚ ᱪᱮᱫ ᱦᱚᱸ ᱵᱟᱹᱧ ᱵᱩᱡᱷᱤ᱾ ᱪᱟᱞᱟᱜ, ᱪᱟᱞᱟᱣ ᱢᱮᱛᱟ ᱵᱤᱱ ᱪᱮᱫ ᱛᱟᱲᱟᱢ᱾ ᱱᱩᱭ ᱠᱚᱲᱟ ᱴᱷᱮᱱ ᱠᱷᱟᱹᱞᱤ ᱠᱤᱱ ᱟᱹᱪᱩᱨ ᱵᱟᱲᱟᱭ ᱠᱟᱱᱟ᱾ ᱥᱚᱲᱟ ᱮᱸᱜᱟ ᱯᱨᱚᱛᱷᱚᱢ ᱜᱟᱹᱰᱤᱭᱟᱹ ᱢᱟᱹᱡᱩ ᱧᱮᱞᱛᱮᱢ ᱞᱟᱯᱟᱨ ᱞᱟᱯᱟᱨᱚᱜ ᱠᱟᱱᱟ᱾ ᱱᱩᱭ ᱥᱟᱲᱟ ᱴᱚᱭᱦᱟ ᱦᱟᱲᱟᱢ ᱵᱮᱰᱮᱭᱟᱭ ᱠᱚᱰᱟ ᱠᱟᱱᱟ᱾ ᱢᱚᱱᱮ ᱞᱮ ᱱᱩᱭ ᱴᱚᱭᱦᱟ ᱦᱟᱲᱟᱢ ᱯᱚᱴᱟᱣ ᱠᱟᱛᱮ ᱦᱚᱯᱚᱱ ᱮᱨᱟᱧ ᱯᱚᱴᱟᱣ ᱠᱤᱱᱟ ᱢᱮᱱᱛᱮ, ᱢᱮᱱᱠᱷᱟᱱ ᱚᱱᱟ ᱦᱚᱸ ᱵᱟᱭ ᱜᱟᱱ ᱞᱮᱱᱟ᱾ ᱱᱩᱭ ᱴᱚᱭᱦᱟ ᱦᱟᱲᱟᱢ ᱫᱚ ᱟᱨ ᱢᱤᱫ ᱫᱤᱱ ᱨᱮᱦᱚᱸᱧ ᱧᱮᱞ ᱧᱚᱜᱮ ᱜᱮᱭᱟ᱾ ᱦᱮᱡ, ᱦᱮᱡ, ᱦᱤᱡᱩᱜ ᱢᱮ, ᱦᱤᱡᱩᱜ ᱢᱮ, ᱪᱟᱵᱤ ᱠᱚ ᱟᱹᱜᱩᱭᱟ᱾ ᱧᱮᱞᱮ ᱢᱮ, ᱤᱭᱟᱹ ᱦᱚᱲᱟᱧ ᱠᱟᱹᱢᱤ᱾ ᱪᱚᱞᱚ᱾ ᱦᱮᱡ᱾ ᱢᱟᱥᱮ, ᱤᱭᱟᱹ, ᱩᱱᱤ ᱠᱚᱲᱟ ᱪᱮᱛᱟᱱ ᱨᱮ ᱪᱮᱫ ᱫᱚᱵᱤᱱ ᱩᱱᱟᱹᱜ ᱢᱟᱥᱮ ᱨᱟᱹᱜᱤ ᱛᱚ ᱟᱠᱟᱫᱤᱧ, ᱧᱮᱞᱮ ᱵᱤᱱ ᱱᱚᱣᱟ ᱴᱷᱮᱸᱜᱟ᱾ ᱥᱚᱲᱟ ᱱᱚᱝᱠᱟᱧ ᱯᱟᱦᱟᱨ ᱵᱤᱱᱟ ᱛᱚ, ᱥᱚᱲᱟ ᱫᱚᱠᱟᱱ ᱚᱲᱟᱜ ᱠᱚᱧ ᱯᱟᱦᱟᱨ ᱡᱷᱤᱡ ᱛᱟᱵᱤᱱᱟ, ᱪᱮᱫ ᱞᱮᱠᱟ ᱵᱤᱱ ᱵᱩᱡᱷᱟᱹᱣᱟ? ᱠᱷᱟᱹᱞᱤ ᱠᱚᱲᱟ ᱧᱮᱞ ᱛᱮᱵᱤᱱ ᱟᱹᱪᱩᱨᱚᱜ᱾ ᱪᱚᱞᱚ, ᱪᱚᱞᱚ ᱛᱟᱲᱟᱢ, ᱱᱚᱣᱟ ᱵᱩᱨᱩ ᱦᱚᱨ ᱛᱮ ᱫᱮᱞᱟᱝ ᱛᱟᱲᱟᱢ ᱞᱮᱵᱤᱱ ᱥᱮ᱾ ᱪᱚᱞᱚ, ᱠᱷᱟᱹᱞᱤ ᱩᱫᱽᱜᱟᱹᱨ ᱛᱮᱢᱟᱧ ᱡᱷᱟᱜ ᱡᱷᱟᱜ ᱪᱟᱵᱟᱭᱮᱱ, ᱩᱱᱠᱤᱱ ᱠᱚᱲᱟ ᱧᱮᱞ ᱛᱮᱠᱤᱱ ᱵᱟᱞ ᱵᱟᱞᱟᱣ ᱪᱟᱵᱟᱭᱮᱱᱟ᱾ ᱦᱟᱭ, ᱦᱟᱭ, ᱦᱟᱭ᱾ ᱮ, ᱵᱤᱴᱤ, ᱟᱸᱡᱚᱢ ᱢᱮ᱾ ᱩᱛᱤ ᱥᱩᱛᱤ ᱥᱤᱛᱩᱝ ᱠᱟᱱᱟ, ᱵᱩᱡᱷᱟᱹᱣᱮᱫ ᱵᱤᱱ? ᱦᱳᱭ᱾ ᱟᱫᱚ ᱚᱱᱮ ᱚᱱᱟ ᱚᱲᱟᱜ ᱨᱮ ᱠᱟᱹᱴᱤᱡ ᱵᱚ ᱡᱤᱨᱟᱹᱣ ᱧᱚᱜᱚᱜᱼᱟ᱾ ᱦᱮᱸ? ᱪᱚᱞᱚ, ᱚᱸᱰᱮ ᱵᱚ ᱫᱩᱲᱩᱵ ᱡᱤᱨᱟᱹᱣ ᱧᱚᱜ ᱞᱮᱱ ᱜᱮ, ᱪᱚᱞᱚ᱾ ᱵᱟᱯᱨᱮ, ᱥᱤᱛᱩᱝ ᱨᱮ ᱥᱤᱛᱩᱝ, ᱦᱟᱭ, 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 ᱦᱟᱭ᱾ ᱪᱮᱫ ᱥᱤᱛᱩᱝ ᱨᱮ? ᱮ ᱦᱮ, ᱮ ᱵᱤᱴᱤ, ᱦᱮᱸ᱾ ᱚᱸᱰᱮ ᱠᱟᱹᱴᱤᱡ ᱫᱩᱲᱩᱵ ᱧᱚᱜ ᱦᱟᱛᱟᱲ ᱵᱤᱱ, ᱦᱳᱭ᱾ ᱦᱳᱭ᱾ ᱤᱭᱟᱹ, ᱤᱧ ᱠᱟᱹᱴᱤᱡ ᱵᱟᱦᱨᱮ ᱠᱟᱹᱢᱤ ᱠᱟᱹᱴᱤᱡ ᱪᱷᱤᱸᱰᱟᱹᱣ ᱧᱚᱜᱟ, ᱟᱫᱚ ᱠᱚ ᱪᱟᱞᱟᱜᱼᱟ, ᱦᱮᱸ? ᱦᱳᱭ, ᱦᱳᱭ, ᱴᱷᱤᱠ ᱜᱮᱭᱟ, ᱢᱟ᱾ ᱵᱟᱯᱨᱮ, ᱱᱚᱛᱮ ᱨᱟᱪᱟ ᱡᱚᱝ, ᱴᱟᱺᱰᱤ ᱡᱚᱝ, ᱢᱤᱫ ᱫᱷᱟᱣ ᱨᱮ ᱵᱟᱱᱟᱨ ᱚᱠᱟᱢ ᱥᱟᱦᱟᱣ? No, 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 no. ᱵᱟᱢ ᱴᱷᱤᱠᱟᱹᱭᱟ? ᱭᱟ, ᱱᱚᱰᱮ ᱪᱮᱫ ᱤᱧ ᱪᱤᱠᱟᱹᱭ ᱛᱟᱦᱮᱸᱫ ᱵᱟᱢ ᱴᱷᱤᱠᱟᱹᱭᱟ, ᱟᱢ ᱚᱠᱟᱛᱮᱢ ᱦᱮᱡ ᱮᱱᱟ? ᱤᱧᱟᱹᱜ ᱦᱚᱸ ᱟᱹᱰᱤ ᱢᱟᱨᱟᱝ ᱞᱟᱹᱠᱛᱤ ᱦᱮᱱᱟᱜ ᱥᱮ, ᱚᱱᱟ ᱠᱷᱟᱹᱛᱤᱨ ᱤᱧ ᱦᱮᱡ ᱮᱱᱟ᱾ ᱞᱟᱹᱠᱛᱤ? ᱦᱳᱭ᱾ ᱢᱟᱥᱮ, ᱢᱟᱥᱮ ᱞᱟᱹᱭ ᱢᱮ᱾ ᱞᱟᱹᱠᱛᱤ ᱢᱮᱱᱫᱚ ᱨᱚᱯᱚᱲ ᱜᱮ ᱠᱟᱹᱴᱤᱡ ᱢᱮᱱᱟᱜᱼᱟ, ᱤᱱᱟᱹ 2-3 ᱢᱤᱱᱤᱴ ᱚᱠᱛᱚ ᱧᱟᱢᱚᱜᱼᱟ, ᱤᱧᱤᱧ ᱞᱟᱹᱭ ᱠᱮᱭᱟ ᱤᱧᱟᱹᱜ ᱠᱟᱛᱷᱟ᱾ ᱟᱪᱪᱷᱟ ᱵᱟᱹᱵᱩ, ᱦᱮᱸ᱾ ᱦᱟᱯᱮ, ᱟᱢ ᱚᱱᱛᱮ ᱨᱮ ᱛᱟᱦᱮᱸ ᱦᱟᱛᱟᱲ ᱢᱮ, ᱟᱹᱰᱤ ᱡᱳᱨ ᱥᱤᱨᱤᱭᱟᱥ᱾ ᱟᱪᱪᱷᱟ᱾ ᱤᱧᱟᱹᱜ ᱠᱟᱹᱢᱤ ᱪᱷᱤᱸᱰᱟᱹ ᱦᱚᱪᱚᱧ ᱢᱮ, ᱟᱫᱚ ᱱᱟᱦᱟᱜ ᱜᱟᱞᱢᱟᱨᱟᱣ ᱞᱟᱝ ᱮᱛᱚᱦᱚᱵᱟ᱾ ᱚ, ᱱᱚᱰᱮ ᱫᱚ ᱪᱚᱰᱚᱨᱮᱫ ᱛᱟᱦᱮᱸᱫ᱾ ᱦᱳᱭ, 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 ᱪᱩᱰᱩ᱾ ᱦᱳᱭ᱾ ᱟᱢ ᱚᱱᱛᱮ ᱨᱮ ᱛᱟᱦᱮᱸ ᱦᱟᱛᱟᱲ ᱢᱮ᱾ ᱵᱚᱸᱜᱟ ᱵᱩᱨᱩ ᱠᱟᱹᱢᱤ ᱢᱟ ᱪᱷᱤᱸᱰᱟᱹᱣ ᱢᱮ᱾ ᱵᱚᱸᱜᱟ ᱵᱩᱨᱩ ᱠᱟᱹᱢᱤ ᱪᱟᱵᱟᱭᱟ, ᱟᱫᱚ ᱞᱟᱝ ᱨᱚᱯᱚᱲᱟ ᱱᱟᱦᱟᱜ᱾ ᱵᱩᱡᱷᱟᱹᱣ, ᱵᱚᱸᱜᱟ ᱵᱩᱨᱩ ᱟᱹᱰᱤ ᱠᱚ ᱠᱮᱴᱮᱡ ᱛᱤᱧᱟ᱾ ᱦᱳᱭ, ᱦᱳᱭ᱾ ᱦᱳᱭ, ᱢᱟ, ᱢᱟ ᱪᱟᱞᱟᱜ ᱢᱮ᱾ ᱥᱚᱲᱟ ᱟᱯᱱᱟᱨ ᱥᱟᱹᱨᱫᱤ ᱵᱮᱲᱟ ᱨᱮᱜᱮ ᱠᱚ ᱰᱤᱥᱴᱟᱵ ᱢᱮ᱾ ᱦᱟᱯᱮᱧ ᱪᱷᱤᱸᱰᱟᱹᱣ ᱞᱮᱜᱮ᱾ Oh no! ᱵᱤᱴᱤ, ᱟᱹᱵᱤᱱ ᱫᱚ ᱱᱚᱰᱮ ᱵᱤᱱ ᱫᱩᱲᱩᱵ ᱟᱠᱟᱱᱟ ᱵᱟ? ᱟᱫᱚ ᱟᱹᱞᱤᱧ ᱮᱢ ᱯᱟᱸᱡᱟ ᱵᱟᱲᱟᱭᱮᱫ ᱞᱤᱧᱟ ᱥᱮ ᱪᱮᱫ? ᱯᱟᱸᱡᱟ ᱵᱟᱲᱟ ᱢᱮᱱ ᱫᱚ ᱟᱹᱰᱤ ᱥᱟᱺᱜᱤᱧ ᱠᱷᱚᱱᱤᱧ ᱧᱮᱞ ᱧᱟᱢ ᱞᱮᱫ ᱵᱤᱱᱟ᱾ ᱴᱟᱴᱠᱟ ᱜᱮᱵᱤᱱ ᱪᱷᱟᱱ ᱮᱱᱟ᱾ ᱟᱨᱦᱚᱸ ᱱᱚᱰᱮᱧ ᱧᱮᱞ ᱧᱟᱢ ᱠᱮᱫ ᱵᱤᱱᱟ᱾ ᱟᱫᱚ ᱚᱱᱛᱮ ᱨᱤᱧ ᱯᱟᱱᱛᱮᱭᱮᱫ ᱵᱤᱱ ᱛᱟᱦᱮᱸᱫ, ᱵᱟᱹᱧ ᱧᱟᱢ ᱞᱮᱫ ᱵᱤᱱᱟ᱾ ᱟᱫᱚ ᱠᱟᱛᱷᱟ ᱫᱚ ᱛᱟᱦᱮᱸ ᱠᱟᱱᱟ, ᱚᱠᱟ ᱥᱮᱱ ᱵᱤᱱ ᱥᱮᱱᱚᱜ ᱠᱟᱱ? ᱟᱹᱞᱤᱧ ᱫᱚ ᱦᱟᱱᱛᱮ ᱜᱮᱞᱤᱧ ᱪᱟᱞᱟᱜ ᱠᱟᱱᱟ᱾ ᱦᱟᱱᱛᱮ? ᱦᱳᱭ᱾ ᱦᱟᱱᱮ ᱦᱟᱱᱛᱮ, ᱦᱟᱱᱮ ᱦᱟᱱᱛᱮ? ᱦᱳᱭ, ᱦᱟᱱᱮ ᱦᱟᱱᱛᱮ ᱞᱤᱧ ᱪᱟᱞᱟᱜ ᱠᱟᱱᱟ, ᱢᱟᱲᱟᱝ ᱥᱮᱫ᱾ ᱚ, ᱟᱫᱚ ᱤᱧᱤᱧ ᱤᱫᱤ ᱛᱟᱨᱟ ᱠᱮᱵᱤᱱᱟ, ᱢᱚᱴᱚᱨ ᱥᱟᱭᱠᱮᱞ ᱦᱮᱱᱟᱜ ᱛᱤᱧᱟ᱾ ᱵᱟᱝ, ᱵᱟᱝ, ᱟᱹᱞᱤᱧ ᱫᱚ ᱟᱢ ᱥᱟᱞᱟᱜ ᱫᱚ ᱵᱟᱹᱞᱤᱧ ᱪᱟᱞᱟᱜᱼᱟ᱾ ᱟᱹᱞᱤᱧ ᱫᱚ ᱤᱧ ᱵᱟᱵᱟ ᱢᱮᱱᱟᱭ ᱛᱟᱹᱞᱤᱧᱟ, ᱟᱹᱰᱤ ᱰᱮᱧᱡᱟᱨ ᱵᱟᱵᱟ ᱠᱟᱱ ᱢᱮᱱᱟᱭ ᱛᱟᱹᱞᱤᱧᱟ᱾ ᱦᱳᱭ᱾ ᱵᱟᱵᱟ ᱠᱩᱞᱤᱭᱮᱢ ᱟᱨ ᱱᱟᱦᱟᱜ ᱫᱚ ᱤᱫᱤ᱾ ᱟᱪᱪᱷᱟ ᱵᱤᱴᱤ, ᱟᱹᱵᱤᱱ ᱫᱚ ᱚᱠᱟ ᱟᱹᱛᱩ ᱛᱮ ᱟᱯᱮ ᱫᱚ? ᱟᱞᱮ ᱟᱹᱛᱩ? ᱦᱳᱭ᱾ ᱟᱞᱮ ᱫᱚ ᱟᱥᱛᱟᱯᱩᱨᱟ ᱟᱹᱛᱩ᱾ ᱟᱯᱮ ᱫᱚ ᱟᱥᱛᱮᱯᱩᱨᱟ? ᱟᱥᱛᱮᱯᱩᱨᱟ ᱫᱚ ᱵᱟᱝᱟ, ᱚᱥᱛᱚᱯᱩᱨᱟ᱾ ᱚᱦᱚ, ᱚᱥᱛᱚᱯᱩᱨᱟ, ᱤᱧ ᱞᱟᱹᱭ ᱟᱥᱛᱮᱯᱩᱨᱟ᱾ ᱟᱯᱮ, ᱱᱟᱹᱠᱤᱱ ᱫᱚ, ᱟᱯᱮ ᱫᱚ? ᱟᱞᱮ ᱫᱚ ᱢᱤᱫᱴᱟᱝ ᱚᱲᱟᱜ ᱨᱮᱱ ᱵᱚᱭᱦᱟ ᱠᱩᱲᱤ ᱠᱟᱱᱟᱞᱤᱧ᱾ ᱚᱦᱚ᱾ ᱦᱳᱭ᱾ ᱚᱦᱚ, ᱢᱤᱫᱴᱟᱝ ᱚᱲᱟᱜ ᱨᱮᱱ ᱵᱚᱭᱦᱟ ᱠᱩᱲᱤ᱾ ᱛᱚᱵᱮ ᱢᱟ ᱟᱹᱛᱩ ᱥᱚᱢᱟᱱ ᱜᱮ, ᱤᱱᱟᱹ ᱜᱮ ᱵᱟᱥᱮ? ᱟᱹᱛᱩ ᱥᱚᱢᱟᱱ ᱫᱚ ᱪᱮᱫ, ᱚᱲᱟᱜ ᱥᱚᱢᱟᱱ ᱜᱮ ᱛᱟᱞᱮ᱾ ᱚᱲᱟᱜ ᱥᱚᱢᱟᱱ, ᱢᱤᱫᱴᱟᱝ ᱚᱲᱟᱜ ᱠᱟᱛᱷᱟ᱾ ᱦᱳᱭ᱾ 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 ᱟᱫᱚᱧ ᱢᱚᱱᱮᱭᱮᱫ ᱛᱟᱦᱮᱸᱫ ᱤᱧ ᱦᱚᱸ ᱦᱟᱱᱮ ᱚᱱᱛᱮᱧ ᱪᱟᱞᱟᱣ ᱠᱚᱜᱼᱟ, ᱤᱫᱤ ᱛᱟᱨᱟ ᱠᱮᱵᱤᱱᱟᱹᱧ ᱦᱩᱱᱟᱹᱝ, ᱵᱟᱹᱵᱤᱱ ᱥᱮᱱᱚᱜᱼᱟ? ᱵᱟᱝᱟ, ᱟᱹᱞᱤᱧ ᱫᱚ ᱤᱧ ᱵᱟᱵᱟ ᱢᱮᱱᱟᱭ ᱛᱟᱹᱞᱤᱧᱟ, ᱩᱱᱤ ᱥᱟᱞᱟᱜ ᱞᱤᱧ ᱪᱟᱞᱟᱜᱼᱟ᱾ ᱩᱱᱤ ᱥᱟᱞᱟᱜ ᱜᱮ ᱵᱟ? ᱦᱳᱭ᱾ ᱚᱠᱟᱭᱮᱱ ᱛᱮ ᱟᱹᱵᱤᱱᱤᱡ ᱵᱟᱵᱟ ᱫᱚ? ᱦᱮᱸ? ᱚᱱᱮ ᱚᱱᱛᱮ ᱪᱟᱞᱟᱣ ᱠᱟᱱᱟᱭ᱾ ᱚᱱᱮ ᱚᱱᱛᱮ? ᱦᱳᱭ᱾ ᱛᱮᱦᱮᱧ ᱫᱚ ᱵᱟᱭ ᱦᱤᱡᱩᱜᱼᱟᱭ ᱵᱟ? ᱪᱮᱫᱟᱜ ᱵᱟᱭ ᱦᱤᱡᱩᱜᱼᱟ? ᱦᱤᱡᱩᱜ ᱠᱟᱱᱟᱭ ᱥᱮ᱾ ᱛᱮᱦᱮᱧ ᱜᱮ? ᱛᱮᱦᱮᱧ ᱜᱮ᱾ ᱦᱟᱱᱛᱮ ᱪᱟᱞᱟᱣ ᱟᱠᱟᱱ ᱫᱚᱭ? ᱱᱤᱛᱚᱜ ᱦᱤᱡᱩᱜ ᱠᱟᱱᱟ ᱯᱟᱞᱮ᱾ ᱱᱤᱛᱚᱜ ᱜᱮ? ᱦᱳᱭ᱾ ᱦᱮᱸ ᱥᱮ? ᱤᱭᱟᱹ, ᱱᱩᱭ ᱦᱚᱲᱢᱚ ᱥᱚᱲᱮ ᱱᱚᱰᱮ ᱛᱟᱦᱮᱱᱤᱧ ᱢᱮᱛᱟᱫᱮᱭᱟ᱾ ᱤᱭᱟᱹᱧ ᱢᱮᱛᱟᱫᱮᱭᱟ, ᱵᱚᱸᱜᱟ ᱵᱩᱨᱩ ᱠᱟᱹᱢᱤ ᱠᱚᱧ ᱪᱷᱤᱸᱰᱟᱹᱣ ᱞᱮᱠᱷᱟᱱ ᱟᱢ ᱨᱚᱯᱚᱲᱟ, ᱢᱮᱱᱠᱷᱟᱱ ᱵᱟᱹᱱᱩᱭᱟ, ᱚᱠᱟ ᱥᱮᱱᱮ ᱪᱟᱞᱟᱣᱮᱱᱟ? ᱱᱩᱭ? Oh no! ᱦᱮᱭ, ᱥᱚᱲᱟᱧ ᱠᱟᱢ, ᱱᱩᱭ ᱛᱟᱦᱞᱮ ᱢᱤᱫᱴᱟᱝ ᱯᱞᱟᱱ ᱮ ᱪᱟᱹᱞᱩ ᱟᱠᱟᱫ᱾ ᱵᱟᱝ, ᱵᱟᱝ, ᱵᱟᱢ ᱴᱷᱤᱠᱟᱹ ᱟᱠᱟᱫᱤᱧᱟ ᱵᱟᱹᱵᱩ᱾ ᱥᱚᱲᱟ ᱦᱟᱨᱛᱟ ᱢᱟᱹᱞᱤ ᱠᱟᱛᱮ ᱩᱱᱟᱹᱜ ᱚᱯᱚᱢᱟᱱ, ᱢᱚᱴᱷᱮ ᱵᱟᱹᱧ ᱥᱟᱦᱟᱣᱟ᱾ ᱮᱢᱟᱢ ᱠᱟᱱᱟ ᱞᱟᱝ᱾ ᱟᱢ ᱵᱟᱵᱟ ᱫᱚ ᱵᱟᱭ ᱦᱤᱡᱩᱜᱼᱟᱭ, ᱯᱟᱞᱮᱧ ᱤᱫᱤ ᱛᱟᱨᱟ ᱵᱤᱱᱟ᱾ ᱪᱚᱞᱚ ᱥᱮ ᱢᱚᱴᱚᱨ ᱥᱟᱭᱠᱮᱞ ᱛᱮ᱾ ᱮᱭ ᱪᱚ ᱥᱚᱲᱟ ᱛᱟᱨᱟ ᱢᱟᱨᱮ᱾ ᱮᱭ, ᱡᱮ ᱟᱢ ᱢᱟ ᱦᱟᱸᱰᱮᱢ ᱢᱮᱛᱟᱫᱤᱧᱟ, ᱜᱚᱢᱠᱮ, ᱱᱟᱥᱮᱱᱟᱜ ᱨᱚᱯᱚᱲ ᱢᱮᱱᱟᱜᱼᱟ᱾ ᱢᱮᱱᱠᱷᱟᱱ ᱤᱧᱟᱹᱜ ᱵᱚᱸᱜᱟ ᱵᱩᱨᱩ ᱠᱟᱹᱢᱤ ᱛᱟᱦᱮᱸ ᱠᱟᱱᱟ᱾ ᱢᱮᱛᱟᱫ ᱢᱤᱭᱟᱹᱧ ᱚᱱᱛᱮ ᱨᱮ ᱛᱟᱦᱮᱸ ᱦᱟᱛᱟᱲᱚᱜ ᱢᱮ᱾ ᱢᱮᱱᱠᱷᱟᱱ ᱵᱚᱸᱜᱟ ᱵᱩᱨᱩ ᱪᱷᱤᱸᱰᱟᱹᱣ ᱛᱮᱜᱮ ᱟᱢ ᱫᱚᱢ ᱪᱷᱟᱱᱮᱱᱟ᱾ ᱪᱮᱦᱨᱟ ᱨᱚᱯᱚᱲᱟᱹᱧ ᱛᱮᱜᱮᱧ ᱴᱷᱮᱱ ᱪᱮᱠᱟᱢ ᱤᱛᱩᱧ ᱵᱤᱨᱛᱩᱧ ᱵᱟᱲᱟᱭ ᱠᱟᱱᱟ᱾ ᱚ, ᱱᱩᱠᱤᱱ ᱫᱚ ᱟᱹᱵᱤᱱ ᱨᱮᱱ ᱦᱚᱯᱚᱱ ᱮᱨᱟ? ᱵᱟᱝᱠᱷᱟᱱ ᱫᱚ ᱪᱮᱫ ᱮᱢ ᱢᱮᱛᱟ ᱠᱤᱱ ᱠᱟᱱᱟ ᱛᱟᱨᱟ ᱢᱟᱨᱟ? ᱵᱟᱝᱟ, ᱠᱟᱛᱷᱟ ᱦᱩᱭᱩᱜ ᱠᱟᱱᱟ, ᱟᱫᱚ ᱟᱹᱵᱤᱱ ᱢᱟ ᱚᱠᱛᱚ ᱵᱟᱹᱵᱤᱱ ᱮᱢ ᱞᱮᱜᱼᱟ᱾ ᱦᱮᱸ᱾ ᱚᱱᱟ ᱠᱷᱟᱹᱛᱤᱨ ᱟᱫᱚ ᱱᱩᱠᱤᱱ ᱠᱩᱞᱤᱭᱮᱫ ᱠᱤᱱ ᱛᱟᱦᱮᱸᱫ ᱟᱹᱛᱩ ᱧᱩᱛᱩᱢ ᱠᱚᱜᱮ᱾ ᱦᱮᱸ, ᱤᱧ ᱠᱩᱞᱤᱧ ᱢᱮ᱾ ᱦᱮᱸ? ᱤᱧ ᱠᱩᱞᱤᱧ ᱢᱮ᱾ ᱟᱨ ᱵᱟᱠᱷᱟᱱ ᱱᱚᱝᱠᱟᱱᱟᱜ ᱯᱟᱦᱟᱨ ᱢᱤᱧ ᱢᱮᱛᱟᱢ ᱠᱟᱱᱟ᱾ ᱵᱟᱝᱟ, ᱵᱟᱝᱟ᱾ ᱦᱮᱸ? ᱯᱟᱦᱟᱨ ᱠᱚᱫᱚ ᱵᱟᱝᱟ᱾ ᱟᱹᱛᱩ ᱜᱤᱧ ᱞᱟᱹᱭᱮᱫ ᱛᱟᱦᱮᱸᱫᱼᱟ, ᱟᱹᱛᱩ ᱫᱚ ᱛᱟᱯᱮ ᱚᱠᱟᱨᱮ? ᱟᱞᱮ? ᱦᱳᱭ᱾ ᱟᱞᱮ ᱟᱹᱛᱩ? ᱦᱳᱭ᱾ ᱟᱞᱮ ᱚᱥᱛᱚᱯᱩᱨ ᱨᱮ᱾ ᱚᱥᱛᱚᱯᱩᱨ? ᱦᱮᱸ? ᱢᱮᱱᱠᱷᱟᱱ ᱤᱧ ᱫᱚ ᱟᱥᱛᱮᱯᱩᱨ ᱥᱮ ᱚᱥᱛᱚᱯᱩᱨ? ᱟᱥᱛᱮᱯᱩᱨᱟ᱾ ᱦᱮᱸ? ᱤᱭᱟᱹ, ᱟᱥᱛᱮᱯᱩᱨᱟ ᱠᱚᱫᱚ ᱵᱟᱝᱟ, ᱚᱥᱛᱚᱯᱩᱨ ᱨᱮ᱾ ᱚ ᱦᱚᱸ᱾ ᱦᱮᱸ, ᱵᱩᱡᱷᱟᱹᱣ᱾ ᱟᱞᱮ ᱫᱚ ᱱᱤᱛᱚᱜ ᱱᱟᱹᱭᱦᱟᱹᱨ ᱞᱮ ᱪᱟᱞᱟᱜ, ᱤᱧᱟᱹᱜ ᱱᱟᱹᱭᱦᱟᱹᱨ᱾ ᱚ ᱦᱚᱸ᱾ ᱢᱟᱱᱮ ᱟᱹᱠᱤᱱᱟᱜ ᱢᱟᱢᱚ ᱚᱲᱟᱜ᱾ ᱦᱚᱸ, ᱱᱩᱠᱤᱱᱟᱜ ᱢᱟᱢᱚ ᱚᱲᱟᱜ᱾ ᱦᱳᱭ᱾ ᱦᱮᱸ, ᱦᱮᱸ᱾ ᱦᱮᱸ᱾ ᱚᱸᱰᱮ ᱞᱮ ᱵᱷᱟᱸᱰᱟᱱᱚᱜ ᱠᱟᱱᱟ ᱥᱮ, ᱚ ᱦᱚᱸ᱾ ᱢᱟᱱᱮ ᱵᱷᱟᱸᱰᱟᱱᱚᱜ ᱠᱟᱱᱟ, ᱦᱮᱸ᱾ ᱚᱸᱰᱮ ᱞᱮ ᱪᱟᱞᱟᱜ ᱠᱟᱱᱟ᱾ ᱦᱮᱸ᱾ ᱢᱮᱱᱠᱷᱟᱱ ᱟᱢ ᱚᱠᱟ ᱛᱮᱭᱟ ᱱᱚᱰᱮᱢ? ᱤᱧ ᱫᱚ ᱱᱚᱛᱮ ᱜᱤᱧ ᱦᱮᱡ ᱞᱮᱱᱟ, ᱟᱫᱚ ᱢᱤᱫᱴᱟᱝ ᱟᱹᱛᱩ ᱜᱮ ᱤᱧ ᱦᱚᱧ ᱪᱟᱞᱟᱣ ᱠᱚᱜᱼᱟ ᱚᱱᱛᱮ ᱜᱮ, ᱟᱫᱚ ᱵᱟᱹᱧ ᱧᱟᱢᱮᱫ ᱛᱟᱦᱮᱸᱜᱼᱟ ᱥᱮ ᱦᱚᱨ ᱠᱚ᱾ ᱦᱚᱨ ᱵᱟᱢ ᱧᱟᱢᱮᱫ? ᱦᱳᱭ᱾ ᱦᱚᱨ ᱵᱟᱢ ᱧᱟᱢᱮᱫ? ᱵᱟᱝ᱾ ᱚᱠᱟᱨᱮᱢ ᱪᱟᱞᱟᱜ ᱢᱟᱥᱮ ᱞᱟᱹᱭ ᱢᱮ? ᱚᱱᱛᱮ ᱜᱮ, ᱟᱯᱮ ᱥᱮᱫ ᱜᱮ᱾ ᱟᱞᱮ ᱥᱮᱫ ᱜᱮ᱾ ᱦᱳᱭ᱾ ᱤᱭᱟᱹ, ᱱᱩᱭ ᱡᱟᱦᱟᱱᱟᱜ ᱚᱱᱠᱟ ᱩᱭᱦᱟᱹᱨ ᱵᱟᱹᱱᱩᱜ ᱛᱟᱭᱟ ᱛᱚ? ᱦᱚᱸ, ᱡᱟᱦᱟᱸ ᱠᱟᱱ ᱜᱮᱢ ᱢᱟᱲᱟᱝ ᱠᱩᱞᱤ ᱞᱮᱢ᱾ ᱟᱪᱪᱷᱟ ᱵᱟᱯᱚ, ᱦᱮᱸ᱾ ᱞᱟᱹᱭ ᱢᱮᱥᱮ ᱟᱢ ᱚᱠᱟᱨᱮᱢ ᱪᱟᱞᱟᱜᱼᱟ? ᱤᱧ? ᱦᱮᱸ? ᱤᱧᱤᱧ ᱪᱟᱞᱟᱣ ᱠᱚᱜᱼᱟ ᱦᱩᱱᱟᱹᱝ ᱟᱯᱮ ᱟᱹᱛᱩ ᱥᱩᱨ ᱜᱮ᱾ ᱟᱞᱮ ᱟᱹᱛᱩ ᱥᱩᱨ ᱜᱮ? ᱦᱳᱭ᱾ ᱤᱭᱟᱹ, ᱚᱱᱟ ᱟᱹᱛᱩ ᱧᱩᱛᱩᱢ ᱫᱚ ᱵᱟᱹᱱᱩᱜᱼᱟ? ᱟᱹᱛᱩ ᱧᱩᱛᱩᱢ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ? ᱵᱟᱝᱟ, ᱵᱟᱝᱟ᱾ ᱵᱟᱝ, ᱵᱟᱝ, ᱪᱮᱫᱟᱜ ᱮᱢ ᱩᱭᱦᱟᱹᱨᱟ? ᱡᱷᱚᱲᱟ ᱱᱚᱰᱮ ᱡᱷᱚᱲᱟ ᱮᱸᱜᱟᱛ ᱵᱚᱸᱜᱟ ᱠᱩᱲᱤ ᱞᱮᱠᱟᱱ ᱦᱚᱯᱚᱱ ᱮᱨᱟ ᱛᱤᱠᱤᱱ ᱠᱤᱱ ᱫᱩᱲᱩᱵ ᱟᱠᱟᱱᱟ᱾ ᱦᱮᱸ᱾ ᱚᱱᱟ ᱛᱮᱜᱮ ᱟᱢ ᱫᱚ ᱟᱨᱦᱚᱸ ᱪᱮᱫ ᱪᱚᱢ ᱩᱭᱦᱟᱹᱨᱮᱜᱼᱟ? ᱟᱢ ᱡᱷᱚᱲᱟ ᱫᱚ ᱞᱟᱝ ᱮᱢᱟᱢ ᱠᱟᱱᱟ᱾ ᱵᱟᱝᱟ, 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 ᱵᱟᱝᱟ᱾ ᱦᱮᱸ? ᱦᱟᱯᱮ᱾ ᱥᱟᱹᱨᱤ ᱠᱟᱛᱷᱟᱧ ᱞᱟᱹᱭᱮᱜᱼᱟ᱾ ᱥᱟᱹᱨᱤ ᱠᱟᱛᱷᱟ᱾ ᱵᱟᱹᱧ ᱩᱭᱦᱟᱹᱨᱮᱜᱼᱟ᱾ ᱵᱟᱢ ᱩᱭᱦᱟᱹᱨᱮᱜᱼᱟ᱾ ᱵᱟᱝ, ᱵᱟᱝ, ᱵᱟᱢ ᱩᱭᱦᱟᱹᱨᱮᱜᱼᱟ᱾ ᱟᱢ ᱥᱚᱲᱟ ᱫᱚ, ᱮᱭ, ᱮᱭ, ᱥᱟᱞᱮ ᱜᱟᱛᱮ, ᱱᱩᱭ ᱥᱚᱲᱟ ᱫᱚ ᱟᱢ ᱱᱚᱰᱮ ᱛᱷᱚᱲᱟᱢ ᱜᱮᱞᱚ ᱠᱟᱜ᱾ ᱮᱭᱟ, ᱦᱤᱡᱩᱜ ᱢᱮᱥᱮ, ᱛᱤᱱᱟᱹᱜ ᱜᱟᱱ ᱟᱹᱰᱤᱭᱟᱹ ᱠᱟᱱᱟᱢ᱾ ᱡᱩᱫᱤ ᱵᱟᱞᱟᱝ ᱛᱟᱞ ᱪᱟᱠᱟᱲ ᱤᱫᱤ ᱢᱮ, ᱥᱚᱲᱟ ᱫᱚᱠᱟᱱ ᱚᱲᱟᱜ ᱠᱚᱞᱟᱝ ᱛᱟᱞ ᱡᱷᱤᱡ ᱛᱟᱢᱟ᱾ ᱮᱭᱟ, ᱦᱤᱡᱩᱜ ᱢᱮ, ᱛᱤᱱᱟᱹᱜ ᱨᱟᱹᱜᱤ ᱛᱟᱢ ᱢᱮᱱᱟᱜᱼᱟ᱾ ᱟᱢ ᱦᱟᱲᱟᱢ ᱫᱚ᱾ ᱮᱭ, ᱮᱢᱟᱢ ᱨᱟᱹᱜᱤ ᱫᱚ ᱦᱟᱲᱟᱢ ᱫᱟᱹᱲ ᱵᱩᱡᱩᱨ ᱮᱱᱟ ᱢᱮᱱᱛᱮ᱾ ᱵᱟᱠᱷᱟᱱ ᱤᱧ ᱫᱚ ᱱᱚᱝᱠᱟᱱᱟᱜ ᱵᱟᱦᱟ ᱨᱮᱜᱮ ᱢᱟ ᱥᱚᱲᱟ ᱤᱧ ᱫᱚ ᱪᱟᱞᱟᱣ ᱮᱱᱟᱢ, ᱵᱚᱛᱚᱨ ᱛᱮᱢ ᱫᱟᱹᱲ ᱠᱟᱢ ᱵᱮᱥ ᱮᱱᱟᱢ᱾ ᱦᱟᱭ, ᱦᱟᱭ, ᱦᱟᱭ᱾ ᱟᱢ ᱵᱤᱴᱤ ᱭᱳ, ᱟᱢ ᱵᱟᱹᱵᱩᱧ ᱵᱟᱡᱟᱣ ᱟᱠᱟᱱᱟ ᱛᱚ? ᱮᱵᱟᱨ ᱱᱚᱝᱠᱟ ᱛᱮ ᱯᱟᱨᱚᱢ ᱮᱱᱟ, ᱟᱨ ᱠᱟᱹᱴᱤᱡ ᱠᱷᱟᱱ ᱚᱱᱟᱧ ᱵᱟᱡᱟᱣ ᱠᱚᱜᱼᱟ ᱦᱩᱱᱟᱹᱝ᱾ ᱱᱚᱝᱠᱟ ᱛᱮ ᱯᱟᱨᱚᱢ ᱮᱱᱟ? ᱦᱳᱭ᱾ ᱵᱟᱢ ᱵᱟᱡᱟᱣ ᱟᱠᱟᱱᱟ? ᱵᱟᱹᱧ ᱵᱟᱡᱟᱣ ᱟᱠᱟᱱᱟ᱾ ᱴᱷᱤᱠ ᱜᱮᱭᱟ᱾ ᱪᱚᱞᱚ, ᱱᱩᱠᱩ ᱥᱚᱲᱟ ᱠᱚᱲᱟ ᱫᱚ ᱱᱮᱛᱟᱨ ᱫᱚᱠᱚ ᱱᱚᱝᱠᱟᱱ ᱜᱮᱭᱟ᱾ ᱚᱠᱟᱨᱮ ᱠᱩᱲᱤ ᱚᱸᱰᱮ ᱜᱮ ᱦᱮᱨᱮᱞ᱾ ᱟᱵᱚ ᱫᱚ ᱵᱟᱝ, ᱟᱫᱚ ᱱᱚᱣᱟ ᱠᱚᱨᱮ ᱵᱟᱵᱚ ᱡᱤᱨᱟᱹᱜᱼᱟ, ᱫᱮᱞᱟ ᱢᱟᱢᱚ ᱚᱲᱟᱜ ᱵᱚ ᱩᱴᱷᱟᱹᱣ ᱞᱮᱱ ᱜᱮ᱾ ᱪᱚᱞᱚ, ᱟᱵᱚ ᱩᱴᱷᱟᱹᱣ ᱞᱮᱱ ᱜᱮ᱾ ᱥᱚᱲᱟ ᱯᱟᱞᱮ ᱟᱨᱦᱚᱸᱭ ᱦᱤᱡᱩᱜ ᱠᱟᱱ ᱜᱮᱭᱟ ᱪᱮ ᱪᱮᱫ? ᱵᱟᱝ, ᱯᱟᱦᱟᱨ ᱟᱠᱟᱫᱮᱭᱟᱹᱧ ᱵᱟᱨ ᱫᱷᱟᱣ ᱯᱟᱞᱮ᱾ ये जहाँ चाहे ताने सोचता। ᱯᱮᱲᱟ ᱵᱩᱰᱷᱤ? ᱦᱮᱸ ᱛᱚ, ᱯᱮᱲᱟ ᱫᱟᱫᱟ, ᱪᱮᱫ ᱵᱤᱱ ᱦᱚᱦᱚ ᱠᱮᱜᱼᱟ? ᱟᱪᱪᱷᱟ, ᱟᱪᱪᱷᱟ, ᱟᱞᱮ ᱢᱟᱞᱮ ᱥᱮᱱᱚᱜ ᱠᱟᱱᱟ, ᱦᱮᱸ᱾ ᱦᱟᱱᱮ ᱡᱚᱝᱜᱚᱞ ᱠᱤᱥᱳᱨ ᱦᱟᱱᱟ ᱯᱟᱥᱴᱟ ᱢᱟᱨᱮ ᱫᱟᱜ᱾ ᱢᱮᱱᱠᱷᱟᱱ ᱚᱱᱟ ᱛᱤᱱᱟᱹᱜ ᱥᱟᱺᱜᱤᱧ ᱛᱟᱦᱮᱸ? ᱟᱨ ᱛᱤᱱᱟᱹᱜ ᱥᱟᱺᱜᱤᱧ, ᱚᱱᱮ ᱧᱮᱞᱚᱜ ᱠᱟᱱᱟ, ᱥᱮᱴᱮᱨ ᱜᱚᱫ ᱮᱱᱟ ᱦᱟᱸᱜ᱾ ᱥᱮᱴᱮᱨ ᱮᱱᱟᱞᱮ᱾ ᱟᱪᱪᱷᱟ, ᱵᱮᱲᱟ ᱵᱩᱰᱷᱤ, ᱟᱯᱮ ᱟᱹᱛᱩ ᱫᱚ ᱚᱠᱟᱨᱮ? ᱟᱞᱮ ᱟᱹᱛᱩ ᱫᱚ ᱚᱱᱮ ᱧᱮᱞᱚᱜ ᱠᱟᱱ ᱵᱩᱨᱩ ᱠᱚᱪᱟ ᱨᱮ᱾ ᱵᱩᱨᱩ ᱠᱚᱪᱟ? ᱦᱳᱭ᱾ ᱢᱮᱱᱠᱷᱟᱱ ᱱᱚᱣᱟ ᱴᱟᱺᱰᱤ ᱦᱚᱨ ᱛᱮᱫᱚ ᱚᱠᱟᱛᱮᱢ ᱚᱰᱚᱠ ᱦᱮᱡ ᱟᱠᱟᱱᱟ? ᱚᱱᱮ ᱚᱱᱛᱮᱧ ᱛᱟᱲᱟᱢ ᱟᱠᱟᱫ ᱛᱟᱦᱮᱸᱫᱚᱜᱼᱟ᱾ ᱚᱦᱚ, ᱱᱚᱛᱮᱢ ᱩᱰᱩᱠ ᱦᱤᱡᱩᱜ ᱠᱟᱱᱟ? ᱦᱳᱭ, ᱦᱳᱭ᱾ ᱚᱦᱚ, ᱟᱪᱪᱷᱟ, ᱵᱮᱲᱟ ᱵᱩᱰᱷᱤ, ᱟᱨ ᱢᱤᱫᱴᱟᱝ ᱠᱟᱛᱷᱟᱧ ᱠᱩᱞᱤ ᱢᱮᱭᱟ, ᱦᱮᱸ? ᱵᱟᱵᱟ, ᱱᱚᱰᱮ ᱫᱚ ᱪᱮᱫ ᱮᱢ ᱪᱤᱠᱟᱹᱭᱟ? ᱥᱤᱛᱩᱝ ᱠᱟᱱᱟ, ᱪᱚᱞᱚ ᱵᱚ ᱪᱟᱞᱟᱜᱼᱟ᱾ ᱠᱚᱫᱚ ᱵᱟᱝ, ᱱᱚᱰᱮ ᱵᱚᱴᱚᱨ ᱵᱚᱴᱚᱨᱚᱜ ᱠᱟᱱᱟᱭ᱾ ᱚ ᱦᱚᱸ, ᱵᱩᱰᱤ, ᱚᱱᱮ ᱵᱩᱰᱤ ᱥᱮ ᱯᱮᱲᱟ ᱵᱩᱰᱤ ᱥᱟᱞᱟᱜ ᱤᱧ ᱧᱟᱯᱟᱢ ᱮᱱᱟ ᱥᱮ, ᱢᱤᱫ ᱵᱟᱨ ᱯᱚᱫ ᱠᱟᱛᱷᱟ ᱠᱟᱹᱴᱤᱡ ᱤᱧ ᱨᱚᱯᱚᱲ ᱧᱚᱜᱚᱜ ᱠᱟᱱᱟ᱾ ᱯᱮᱲᱟ ᱵᱩᱰᱤ? ᱱᱩᱭ ᱢᱟ ᱵᱩᱰᱷᱤ ᱟᱭᱳ ᱞᱮᱠᱟ ᱧᱮᱞᱚᱜ ᱠᱟᱱᱟ᱾ ᱟᱨ ᱟᱢ ᱢᱟ ᱯᱮᱲᱟ ᱵᱩᱰᱤᱢ ᱢᱮᱱᱮᱜᱼᱟ᱾ ᱦᱟᱭ, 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 ᱦᱟᱭ᱾ ᱤᱭᱳ, ᱟᱹᱵᱤᱱ ᱞᱟᱹᱜᱤᱫ ᱫᱚ ᱱᱩᱭ ᱫᱚ ᱵᱩᱰᱷᱤ ᱟᱭᱳ, ᱟᱨ ᱤᱧ ᱞᱟᱹᱜᱤᱫ ᱛᱮᱫᱚ ᱱᱩᱭ ᱫᱚ ᱯᱮᱲᱟ ᱵᱩᱰᱷᱤ᱾ ᱡᱟᱝ ᱛᱮᱫ ᱮᱢ ᱯᱮᱲᱟ ᱵᱩᱰᱷᱤ ᱠᱟᱱᱟ, ᱱᱩᱭ ᱫᱚ ᱵᱩᱰᱷᱤ ᱟᱭᱳ ᱠᱟᱱᱟ, ᱵᱟᱢ ᱫᱷᱚᱨᱟᱭ ᱠᱟᱱᱟ᱾ ᱟᱨ ᱪᱚᱞᱚ, ᱥᱤᱛᱩᱝ ᱠᱟᱱᱟ᱾ ᱟᱪᱪᱷᱟ᱾ ᱟᱹᱞᱤᱧ ᱠᱚᱲᱟ ᱥᱟᱞᱟᱜ ᱨᱚᱯᱚᱲ ᱡᱚᱠᱷᱚᱱ ᱢᱟ ᱫᱚᱢᱮᱢ ᱨᱚᱦᱮᱫ ᱠᱮᱫ ᱞᱤᱧᱟ᱾ ᱚᱠᱟ ᱫᱚᱠᱟᱱ ᱫᱩᱣᱟᱹᱨ ᱠᱚ ᱟᱢ ᱫᱟᱞ ᱡᱷᱤᱡᱟ ᱢᱮᱱᱛᱮ ᱢᱮᱱ ᱠᱮᱜᱼᱟ᱾ ᱱᱤᱛᱚᱜ ᱡᱩᱫᱤ ᱟᱢᱟᱜ ᱞᱤᱧ ᱫᱟᱞ ᱵᱚᱱᱫ ᱠᱟᱜ ᱛᱟᱢᱟ, ᱛᱚ ᱥᱚᱫᱟ ᱠᱚ ᱪᱮᱫ ᱞᱮᱠᱟ ᱨᱮᱢ ᱟᱹᱠᱷᱨᱤᱧᱟ? ᱪᱟᱹᱵᱤ ᱠᱟᱹᱴᱤ ᱦᱚᱸ ᱵᱟᱹᱞᱤᱧ ᱮᱢᱟᱢᱟ᱾ ᱦᱟᱭ, ᱦᱟᱭ, ᱦᱟᱭ᱾ ᱵᱩᱰᱷᱤ, ᱦᱟᱯᱮ ᱥᱮ ᱪᱟᱞᱟᱜ ᱵᱚ, ᱠᱷᱟᱹᱞᱤ ᱢᱤᱫᱴᱟᱝ ᱥᱮᱨᱮᱧ ᱦᱚᱪᱚᱧ ᱢᱮ, ᱟᱫᱚ ᱵᱚ ᱪᱟᱞᱟᱜᱼᱟ, ᱦᱮᱸ? ᱢᱤᱫᱴᱟᱝ, ᱠᱷᱟᱹᱞᱤ ᱢᱤᱫᱴᱟᱝ᱾ ᱢᱚᱬᱮ ᱵᱚᱛᱚᱞ ᱯᱟᱹᱣᱨᱟᱹ, ᱢᱤᱫ ᱯᱷᱩᱲᱩᱜ ᱜᱟᱱ ᱪᱟᱠᱷᱱᱟ, ᱢᱟᱹᱡᱷᱤ ᱵᱤᱴᱤ ᱫᱩᱞᱟᱹᱧ ᱢᱮ ᱵᱚᱛᱚᱞ ᱯᱟᱹᱣᱨᱟᱹ, ᱢᱟᱹᱡᱷᱤ ᱵᱤᱴᱤ ᱫᱩᱞᱟᱹᱧ ᱢᱮ ᱵᱚᱛᱚᱞ ᱯᱟᱹᱣᱨᱟᱹ᱾ ᱦᱚᱲ ᱫᱚᱠᱚ ᱧᱩᱭᱟ ᱫᱚ ᱴᱟᱝ ᱦᱟᱺᱰᱤ, ᱵᱚᱰᱚᱡ ᱦᱟᱺᱰᱤ, ᱤᱧ ᱫᱚ ᱧᱩᱭᱟ ᱫᱚ ᱵᱚᱛᱚᱞ ᱯᱟᱹᱣᱨᱟᱹ᱾ ᱦᱤᱡᱩᱜ ᱢᱮ, ᱦᱤᱡᱩᱜ ᱢᱮ᱾ ᱡᱟᱞᱪᱟᱴᱟ ᱯᱟᱨᱞᱟᱨ ᱢᱟᱹᱞᱤᱠ, 4 ᱪᱟᱸᱫᱚ ᱜᱟᱱ ᱦᱩᱭᱱᱟ ᱟᱡ ᱴᱷᱮᱱᱤᱧ ᱠᱟᱹᱢᱤ ᱠᱮᱜᱼᱟ, ᱵᱮᱥ ᱴᱷᱤᱠ ᱠᱟᱹᱢᱤ ᱠᱚᱧ ᱪᱮᱫ ᱮᱱᱟ, ᱱᱤᱛᱚᱜ ᱫᱚ ᱢᱤᱛᱟᱹᱧ ᱠᱟᱱᱟ, ᱠᱟᱹᱢᱤ ᱥᱟᱱᱟᱭᱮᱫ ᱢᱮᱠᱷᱟᱱ ᱛᱟᱦᱮᱱ ᱢᱮ, ᱵᱟᱠᱷᱟᱱ ᱫᱚ ᱩᱴᱷᱟᱹᱜ ᱢᱮ᱾ ᱪᱮᱫᱟᱜ ᱯᱚᱭᱥᱟᱧ ᱠᱚᱭ ᱠᱮᱫᱟ ᱚᱱᱟ ᱠᱷᱟᱹᱛᱤᱨ? ᱯᱚᱭᱥᱟ ᱦᱚᱸ ᱵᱟᱢ ᱮᱢ ᱫᱟᱲᱮᱭᱟᱹᱧ ᱠᱟᱱᱟ, ᱤᱧ ᱟᱢ ᱴᱷᱮᱱᱤᱧ ᱠᱟᱹᱢᱤ ᱠᱟᱱᱟ ᱢᱮᱱᱛᱮ᱾ ᱵᱷᱟᱲᱟ ᱚᱲᱟᱜ ᱛᱮ ᱧᱟᱢ ᱦᱚᱪᱚᱣᱟᱹᱧ ᱢᱮ ᱱᱟᱦᱟᱜ, ᱟᱢ ᱥᱩᱨ ᱨᱮ ᱯᱟᱨᱞᱟᱨ ᱤᱧ ᱠᱷᱩᱞᱟᱹᱭᱟ, ᱫᱮᱠᱷᱤ ᱚᱠᱚᱭᱟᱜ ᱵᱮᱯᱟᱨ ᱛᱟᱞᱟᱝ ᱰᱷᱮᱨᱚᱜ ᱠᱟᱱᱟ, ᱧᱮᱞ ᱦᱩᱭᱩᱜᱼᱟ᱾ ᱵᱟᱢ ᱴᱷᱤᱠᱟᱹ ᱠᱟᱹᱫᱤᱧᱟ ᱚᱠᱟ ᱞᱮᱠᱟᱱ ᱠᱩᱲᱤ ᱠᱟᱹᱱᱟᱹᱧ ᱢᱮᱱᱛᱮ᱾ Oh no! ᱭᱟ, ᱚᱲᱟᱜ ᱦᱚᱲ ᱠᱚᱫᱚ ᱠᱚ ᱚᱠᱟ ᱪᱟᱵᱟᱭᱮᱱᱟ? ᱡᱟᱦᱟᱸ ᱨᱟᱹᱜᱤᱧ ᱵᱩᱡᱷᱟᱹᱣᱮᱫᱼᱟ ᱥᱮ, ᱮᱫᱽᱨᱚ ᱪᱟᱵᱟᱭᱮᱱᱟᱹᱧ᱾ ᱞᱚᱥ ᱪᱮᱛᱟᱱ ᱞᱚᱥ᱾ ᱮ ᱜᱚᱢ, ᱚᱠᱟᱭᱮᱱᱟ? ᱚᱰᱚᱠᱚᱜ ᱢᱮᱥᱮ ᱠᱟᱹᱴᱤᱡ᱾ ᱫᱮ, ᱞᱚᱜᱚᱱ ᱚᱰᱚᱠᱚᱜ ᱢᱮ᱾ Oh no! ᱮ ᱜᱚᱢ, ᱚᱰᱚᱠᱚᱜ ᱠᱟᱱᱟ ᱥᱮ ᱵᱟᱝ? ᱪᱮᱫ ᱪᱤᱠᱟᱹᱭᱮᱱᱟ? ᱪᱮᱫ ᱚᱱᱠᱟᱢ ᱨᱮᱜᱷᱟᱜ ᱠᱟᱱᱟ? ᱪᱮᱫ ᱤᱧ ᱨᱟᱜᱟᱜ ᱠᱟᱱᱟ? ᱟᱢᱮᱢ ᱦᱮᱡ ᱮᱱᱟ, ᱫᱟᱜ ᱤᱧ ᱚᱰᱚᱠᱟᱢᱟ, ᱡᱤᱨᱟᱹᱣ ᱵᱟᱲᱟᱜ ᱟᱢ᱾ ᱤᱧ ᱡᱮ ᱛᱤᱱᱟᱹᱜ ᱤᱧ ᱞᱚᱥ ᱟᱠᱟᱱᱟ, ᱛᱤᱱᱟᱹᱜ ᱴᱟᱠᱟ ᱨᱮᱱᱟᱜ, ᱚᱱᱟ ᱟᱢᱮᱢ ᱵᱟᱲᱟᱭᱟ? ᱤᱧ ᱫᱚ ᱪᱤᱠᱟᱹᱧ ᱵᱟᱲᱟᱭᱟ? ᱟᱢ ᱢᱟ ᱥᱮᱛᱟᱜ ᱨᱮᱢ ᱪᱟᱞᱟᱣ ᱟᱠᱟᱱᱟ᱾ ᱛᱚᱵᱮ ᱚᱸᱰᱮ ᱠᱤᱨᱤᱧ ᱟᱹᱠᱷᱨᱤᱧ ᱴᱷᱮᱡ ᱚᱱᱮ ᱡᱮ ᱫᱚᱞᱟᱞᱜᱤᱨᱤ ᱡᱮ ᱡᱟᱦᱟᱸ ᱠᱟᱹᱢᱤᱴᱟ ᱠᱚᱨᱟᱣ ᱦᱩᱭᱩᱜ ᱠᱟᱱᱟ, ᱦᱮᱸ? ᱤᱧ ᱛᱤᱱᱟᱹᱜ ᱴᱟᱠᱟ ᱢᱤᱫᱴᱟᱝ ᱦᱮᱡ ᱠᱟᱛᱮ ᱛᱤᱱᱟᱹᱜ ᱴᱟᱠᱟ ᱩᱱᱤ ᱤᱧ ᱫᱚᱞᱟᱞ ᱵᱚᱫᱚᱞ ᱛᱮ ᱤᱧ ᱜᱮ ᱩᱞᱴᱟᱹ ᱠᱚ ᱠᱷᱟᱸᱰᱟᱣ ᱠᱤᱫᱤᱧᱟ, ᱚᱱᱟᱢ ᱵᱟᱲᱟᱭᱟ? ᱤᱧ ᱫᱚ ᱪᱤᱠᱟᱹᱧ ᱵᱟᱲᱟᱭᱟ? ᱢᱤᱫᱴᱟᱝ ᱰᱟᱝᱨᱤ ᱠᱚ ᱮᱢᱟ ᱫᱤᱧᱟ, ᱦᱮᱸ, ᱫᱟᱢ ᱛᱟᱦᱮᱸ ᱠᱟᱱᱟ 15,000 ᱴᱟᱠᱟ᱾ ᱦᱮᱸ, 15,000 ᱴᱟᱠᱟ ᱛᱟᱦᱮᱸ ᱠᱟᱱᱟ᱾ ᱤᱧ ᱢᱟ ᱦᱟᱸᱰᱮ ᱠᱷᱚᱡ ᱠᱤᱨᱤᱧ ᱠᱟᱛᱮ ᱦᱟᱸᱰᱮᱧ ᱟᱹᱠᱷᱨᱤᱧᱟ ᱢᱮᱱᱛᱮ 20,000 ᱛᱮ᱾ 15,000 ᱤᱧ ᱮᱢᱟ ᱫᱮᱭᱟ᱾ ᱰᱟᱝᱨᱤ ᱱᱚᱝᱠᱟ ᱱᱟᱥᱮᱱᱟᱜ ᱤᱧ ᱛᱤᱭᱟᱹᱜ ᱠᱮᱫᱮᱭᱟ, ᱚᱸᱰᱮ ᱜᱚᱡ ᱪᱟᱵᱟᱭᱮᱱᱟ᱾ ᱥᱟᱸᱜᱮ ᱥᱟᱸᱜᱮ ᱜᱚᱡ ᱮᱱᱟᱭ᱾ ᱩᱱᱤ ᱚᱠᱚᱭ ᱡᱮ 15,000 ᱤᱧ ᱮᱢᱟ ᱫᱮᱭᱟ, ᱩᱱᱤ ᱫᱚ ᱤᱱᱟᱹᱜ ᱛᱮᱫᱚ ᱵᱟᱹᱱᱩᱭᱟ, ᱩᱴᱷᱟᱹᱣ ᱟᱠᱟᱱᱟ᱾ ᱛᱚᱵᱮ ᱱᱩᱭ ᱜᱚᱡ ᱰᱟᱝᱨᱤᱧ ᱪᱤᱠᱟᱹᱭᱮᱭᱟ, ᱢᱟ ᱞᱟᱹᱭ? ᱡᱤᱞ ᱟᱹᱠᱷᱨᱤᱧ ᱛᱟᱭ ᱢᱮ᱾ ᱡᱤᱞ ᱟᱹᱠᱷᱨᱤᱧ? ᱦᱮᱸ? 5,000 ᱦᱚᱸ ᱵᱟᱝ ᱫᱟᱢᱟ᱾ ᱛᱚ ᱩᱱᱤ ᱨᱟᱹᱜᱤᱜᱼᱟ ᱥᱮ ᱵᱟᱝᱟ, ᱞᱟᱹᱭ ᱢᱮ? ᱤᱧ ᱴᱷᱮᱱ ᱫᱚ ᱪᱮᱫ ᱚᱱᱟ ᱫᱚᱢ ᱡᱷᱚᱲᱟᱭᱮᱫᱼᱟ, ᱞᱟᱹᱭ ᱢᱮ? ᱡᱷᱟᱲᱟᱣ? ᱡᱩᱫᱤ ᱱᱚᱰᱮ ᱴᱷᱮᱱᱴᱟᱭ ᱛᱟᱦᱮᱸ ᱠᱚᱜᱼᱟ ᱤᱧ ᱥᱩᱨ ᱨᱮ, ᱛᱚᱵᱮ ᱴᱷᱮᱱᱴᱟ ᱩᱱᱤ ᱠᱩᱫᱟᱹᱣ ᱠᱮᱭᱟ᱾ ᱤᱧ ᱱᱚᱰᱮ ᱤᱧᱟᱹᱜ ᱵᱮᱯᱟᱨᱤᱧ ᱧᱮᱞᱟ ᱥᱮ, ᱩᱱᱤ ᱴᱷᱮᱱᱴᱟ, ᱩᱱᱤ ᱰᱟᱝᱨᱤᱧ ᱠᱩᱫᱟᱹᱣᱮᱭᱟ᱾ ᱴᱷᱮᱱᱴᱟ ᱡᱩᱫᱤ ᱚᱸᱰᱮ ᱛᱟᱦᱮᱸ ᱠᱚᱜᱼᱟᱭ, ᱴᱷᱮᱱᱴᱟᱭ ᱜᱚᱲᱚ ᱠᱤᱧᱟᱭ ᱚᱱᱟ ᱠᱟᱹᱢᱤ᱾ ᱚᱱᱟ ᱠᱷᱟᱹᱛᱤᱨ ᱴᱷᱮᱱᱴᱟᱭ ᱚᱠᱟᱭᱮᱱᱟ, ᱠᱷᱟᱹᱞᱤ ᱡᱚᱢ ᱟᱨ ᱜᱤᱛᱤᱡ ᱜᱮ ᱜᱟᱱᱚᱜ ᱠᱟᱱᱟᱭ᱾ ᱛᱮᱦᱮᱧ ᱩᱱᱤ ᱵᱮᱥ ᱴᱷᱤᱠᱤᱧ ᱵᱟᱛᱟᱣ ᱦᱚᱪᱚᱭᱟ᱾ ᱦᱳᱭ ᱢᱮᱥᱮ, ᱴᱷᱮᱱᱴᱟᱭ ᱚᱠᱟᱭᱮᱱᱟ? ᱴᱷᱮᱱᱴᱟ? ᱩᱱᱤ ᱢᱟ ᱟᱡᱟᱜ ᱠᱟᱹᱢᱤ ᱠᱟᱹᱢᱤᱭᱮᱫᱼᱟᱭ, ᱵᱟᱰᱟᱭ ᱠᱟᱫᱮ ᱜᱮᱭᱟᱢ᱾ ᱚ, ᱵᱟᱹᱫᱽ ᱥᱮᱱᱮ ᱩᱴᱷᱮ? ᱵᱟᱹᱫᱽ ᱥᱮᱱ᱾ ᱥᱟᱸᱰᱟᱝ ᱟᱠᱟᱱᱟ᱾ ᱥᱟᱸᱰᱟᱝ ᱟᱠᱟᱱᱟ? ᱟᱫᱚ? ᱢᱟᱱᱮ ᱱᱤᱛᱚᱜ ᱫᱷᱟᱹᱵᱤᱡ ᱦᱚᱸᱭ ᱥᱟᱸᱰᱟᱝ ᱟᱠᱟᱱᱟ? ᱟᱫᱚ? ᱦᱳᱭ ᱢᱮᱥᱮ᱾ ᱦᱟᱯᱮ ᱞᱚᱜᱚᱱ ᱤᱧ ᱩᱛᱩᱧ ᱪᱚᱸᱫᱟ ᱟᱠᱟᱫ, ᱩᱛᱩ ᱠᱚ ᱨᱚᱸᱜᱚ ᱪᱟᱵᱟ ᱦᱚᱪᱚ ᱠᱮᱫ ᱛᱤᱧᱟ᱾ ᱞᱚᱞᱚ ᱞᱚᱞᱚ ᱩᱛᱩ ᱱᱚᱰᱮᱢ ᱦᱚᱸᱰᱟ ᱠᱮᱫ ᱛᱟᱦᱮᱸᱫ ᱥᱮ? ᱟᱫᱚ? ᱫᱩ, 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 ᱦᱳᱭ ᱢᱮ, ᱞᱚᱜᱚᱱ ᱦᱳᱭ᱾ ᱮᱛᱮᱱᱟ ᱱᱩᱭ ᱫᱚ ᱱᱚᱝᱠᱟᱭ ᱥᱟᱸᱰᱟᱝ ᱟᱠᱟᱱᱟ᱾ ᱮ ᱴᱷᱮᱱᱴᱟ, ᱴᱷᱮᱱᱴᱟᱭᱟ᱾ ᱮ ᱴᱷᱮᱱᱴᱟ᱾ ᱚᱠᱟᱨᱮ, ᱚᱠᱟᱨᱮ? ᱱᱚᱰᱮ, ᱱᱚᱰᱮ, ᱱᱚᱰᱮ ᱠᱚᱭᱚᱜ ᱤᱧ ᱢᱮ᱾ ᱱᱤᱛ ᱦᱚᱸᱢ ᱥᱟᱸᱰᱟᱝ ᱟᱠᱟᱱ ᱜᱮᱭᱟ, ᱦᱮᱸ? ᱟᱢ ᱫᱟᱫᱟᱭ ᱦᱚᱦᱚᱣᱟᱢ ᱠᱟᱱᱟ, ᱦᱤᱡᱩᱜ ᱢᱮ ᱞᱚᱜᱚᱱ᱾ ᱤᱧ ᱫᱟᱫᱟ ᱦᱚᱦᱚᱣᱟᱹᱧ ᱠᱟᱱᱟ? ᱦᱳᱭ᱾ ᱭᱟ, ᱤᱧ ᱫᱟᱫᱟ ᱢᱟ ᱩᱱᱤ ᱢᱟ ᱦᱟᱴᱮ ᱪᱟᱞᱟᱣ ᱠᱟᱱᱟ, ᱛᱮᱦᱮᱧ ᱯᱨᱟᱭ ᱨᱚᱵᱤᱵᱟᱨ, ᱱᱤᱛᱚᱜ ᱨᱮᱫᱚ ᱪᱤᱠᱟᱹ ᱤᱧ ᱫᱟᱫᱟ ᱫᱚ? ᱮᱭᱟ, ᱦᱮᱡ ᱮᱱᱟ, ᱫᱮᱞᱟ ᱞᱮ ᱪᱮᱫ ᱮ ᱦᱚᱦᱚᱣᱟᱢ ᱠᱟᱱᱟ᱾ ᱦᱚᱦᱚᱣᱟᱹᱧ ᱠᱟᱱᱟᱭ? ᱦᱳᱭ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ Oh no! ᱪᱮᱫ? ᱵᱟᱝᱟ, ᱱᱚᱣᱟ ᱫᱚ ᱪᱮᱫ ᱪᱟᱹᱞᱩ ᱟᱠᱟᱱᱟ ᱞᱟᱹᱭ ᱢᱮ, ᱦᱮᱸ? ᱪᱮᱫ ᱪᱟᱹᱞᱩ ᱟᱠᱟᱱᱟ ᱢᱟᱥᱮ ᱞᱟᱹᱭ ᱢᱮ, ᱦᱮᱸ? ᱪᱮᱫ ᱪᱟᱹᱞᱩ ᱟᱠᱟᱱᱟ? ᱟᱢ ᱛᱷᱟᱭᱟ ᱠᱤᱫᱤᱧ ᱫᱚ, ᱛᱮᱦᱮᱧ ᱫᱚ ᱚᱥᱩᱵᱷᱚ ᱩᱛᱟᱹᱨ ᱠᱤᱫᱤᱧᱟ᱾ ᱚᱥᱩᱵᱷᱚ ᱩᱛᱟᱹᱨ? ᱟᱢ ᱛᱟᱦᱮᱸ ᱠᱟᱛᱮ ᱪᱮᱫ ᱥᱩᱵᱷᱚ ᱦᱩᱭᱩᱜ ᱠᱟᱱᱟ ᱢᱟᱥᱮ ᱞᱟᱹᱭ ᱢᱮ? ᱦᱮᱸ? ᱟᱢ, ᱮᱠᱪᱩᱭᱮᱞᱤ ᱟᱢ ᱪᱮᱫ ᱢᱮᱱ ᱥᱟᱱᱟᱭᱮᱫ ᱢᱮᱭᱟ ᱢᱟᱥᱮ? ᱤᱧ ᱪᱮᱫ ᱢᱮᱱ ᱥᱟᱱᱟᱧ ᱠᱟᱱᱟ? ᱤᱧ ᱵᱟᱰᱟᱭ ᱠᱮᱜᱼᱟᱹᱧ, ᱟᱢ ᱪᱮᱫ ᱢᱮᱱ ᱥᱟᱱᱟᱭᱮᱫ ᱢᱮᱭᱟ, ᱚᱱᱟ ᱢᱟᱲᱟᱝ ᱨᱮ ᱤᱧ ᱴᱷᱤᱠᱟᱹ ᱠᱮᱜᱼᱟ᱾ ᱢᱟᱥᱮ ᱞᱟᱹᱭ ᱢᱮ᱾ ᱮᱭᱟ, ᱦᱟᱴᱮᱢ ᱪᱟᱞᱟᱣ ᱞᱮᱱᱟ᱾ ᱦᱟᱴᱮᱢ ᱪᱟᱞᱟᱣᱱᱟ, ᱛᱮᱦᱮᱧ ᱠᱟᱹᱴᱤᱡ ᱚᱫᱷᱤᱠᱟ ᱯᱩᱭᱥᱟᱹᱢ ᱤᱱᱠᱚᱢ ᱟᱠᱟᱫ ᱛᱚ ᱫᱚᱞᱟᱞ ᱜᱤᱨᱤ ᱠᱟᱛᱮ᱾ ᱵᱟᱡᱟᱣ ᱞᱮᱫ ᱢᱤᱭᱟᱹᱧ ᱥᱮ ᱢᱩᱸᱜᱩᱫ? ᱵᱟᱝ, ᱩᱸᱜᱩᱫ ᱮᱱᱟᱹᱧ᱾ ᱩᱸᱜᱩᱫ ᱮᱱᱟ? ᱩᱸᱜᱩᱫ ᱮᱱᱟ᱾ ᱵᱟᱹᱧ ᱵᱟᱡᱟᱣ ᱟᱠᱟᱫ? ᱵᱟᱝ, ᱵᱟᱢ ᱵᱟᱡᱟᱣ ᱟᱠᱟᱫ᱾ ᱟᱹᱰᱤᱢ ᱪᱟᱞᱟᱠᱟ ᱵᱟᱥᱮ? ᱟᱢ ᱞᱟᱹᱭᱮᱫᱼᱟ ᱵᱟᱹᱧ ᱵᱟᱡᱟᱣ ᱫᱟᱲᱮᱭᱟᱢᱟ, ᱦᱮᱸ? ᱚᱱᱟ ᱜᱮᱥᱮ ᱢᱩᱸᱜᱩᱫ ᱮᱱᱟ᱾ ᱱᱚᱣᱟ ᱫᱚᱢ ᱪᱤᱠᱟᱹᱭᱟ? ᱦᱮᱸ? ᱱᱚᱣᱟ ᱫᱚᱢ ᱵᱟᱡᱟᱜ ᱜᱮᱭᱟ, ᱱᱚᱣᱟ ᱫᱚᱢ ᱵᱟᱡᱟᱜ ᱜᱮᱭᱟ᱾ ᱱᱟᱛᱮ, ᱱᱟᱛᱮ ᱠᱷᱚᱱ, ᱱᱟᱛᱮ ᱠᱷᱚᱱ᱾ ᱥᱟᱲᱟ, ᱪᱮᱫ ᱤᱧ ᱢᱮᱛᱟᱢᱟ ᱢᱟᱥᱮ? ᱤᱭᱟᱹ, ᱵᱮᱥ ᱠᱟᱛᱷᱟᱧ ᱢᱮᱛᱟᱢ ᱠᱟᱱᱟ᱾ ᱚᱠᱟ ᱵᱮᱥ ᱠᱟᱛᱷᱟ? ᱥᱟᱞᱟᱢ ᱫᱟᱞᱤᱧ ᱠᱟᱱᱟ ᱥᱮᱛᱟᱜ ᱠᱷᱚᱱᱟᱜ, ᱵᱮᱥ ᱠᱟᱛᱷᱟ ᱫᱚ ᱚᱠᱟᱨᱮ ᱦᱩᱭᱩᱜᱼᱟ? ᱟᱸᱡᱚᱢ ᱢᱮ, ᱡᱟᱹᱥᱛᱤ ᱟᱞᱚᱢ ᱨᱚᱲᱟ, ᱱᱚᱰᱮ ᱜᱤᱧ ᱢᱚᱬᱮ ᱫᱷᱟᱣ ᱜᱟᱱᱤᱧ ᱛᱟᱣᱟᱜ ᱢᱮᱭᱟ᱾ ᱵᱟᱵᱟ, ᱟᱲᱟᱜ ᱢᱮ, ᱟᱲᱟᱜ ᱢᱮ, ᱟᱲᱟᱜ ᱢᱮ᱾ ᱟᱢ ᱢᱤᱫᱴᱟᱝ ᱦᱩᱰᱤᱧ ᱵᱚᱭᱦᱟ ᱠᱟᱱᱟᱢ, ᱦᱮᱸ? ᱦᱚᱸ᱾ ᱢᱤᱫᱴᱟᱝ ᱢᱟᱨᱟᱝ ᱫᱟᱫᱟ ᱫᱚ ᱵᱟᱢ ᱜᱚᱲᱚᱣᱟᱭᱟ ᱟᱡᱟᱜ ᱵᱮᱯᱟᱨ ᱴᱮᱯᱟᱨ? ᱦᱮᱸ? ᱦᱮᱸ? ᱵᱟᱢ ᱜᱚᱲᱚᱣᱟᱭᱟ? ᱤᱭᱟᱹ, ᱛᱮᱦᱮᱧ ᱡᱮ ᱛᱤᱱ ᱢᱟᱨᱟᱝ ᱞᱚᱥ ᱮᱱᱟᱢ ᱵᱟᱲᱟᱭᱟ? ᱦᱮᱸ? ᱞᱚᱥ ᱮᱱᱟᱢ? ᱤᱭᱟᱹ, ᱠᱤᱨᱤᱧ ᱠᱟᱛᱮᱫ ᱟᱵᱚᱣᱟᱜ ᱵᱮᱯᱟᱨ ᱪᱮᱫ? ᱠᱤᱨᱤᱧ ᱟᱹᱠᱷᱨᱤᱧ᱾ ᱠᱤᱨᱤᱧ ᱟᱹᱠᱷᱨᱤᱧ᱾ ᱫᱚᱞᱟᱞ ᱜᱤᱨᱤ ᱡᱟᱦᱟᱸ ᱠᱚ ᱞᱟᱹᱭᱟ, ᱦᱮᱸ? ᱱᱚᱸᱰᱮᱧ ᱠᱤᱨᱤᱧ ᱠᱮᱫᱮᱭᱟ, ᱱᱟᱣᱟ ᱛᱤ ᱛᱮ ᱥᱟᱵ ᱵᱟᱲᱟ ᱛᱮᱜᱮ ᱥᱟᱲᱟᱝ ᱮᱱᱟᱭ ᱚᱸᱰᱮ᱾ ᱢᱮᱱᱫᱚᱭ ᱜᱚᱡ ᱮᱱᱟᱭ ᱥᱟᱸᱜᱮ ᱥᱟᱸᱜᱮ᱾ ᱰᱟᱹᱝᱨᱤ ᱜᱚᱡ ᱮᱱᱟ? ᱰᱟᱹᱝᱨᱤ ᱜᱚᱡ ᱮᱱᱟᱭ, ᱩᱱᱤ ᱚᱠᱚᱭ ᱟᱹᱠᱷᱨᱤᱧ ᱦᱚᱴᱚ ᱟᱹᱫᱤᱧᱟ, ᱩᱱᱤ ᱢᱟᱭ ᱩᱴᱷᱟᱹᱣ ᱮᱱᱟ᱾ ᱯᱚᱨᱮ ᱥᱮᱧ ᱵᱟᱲᱟᱭ ᱠᱮᱜᱼᱟ, ᱯᱚᱨᱮ ᱛᱤᱧ ᱵᱟᱲᱟᱭ ᱠᱮᱜᱼᱟ, ᱩᱱᱤ ᱰᱟᱹᱝᱨᱤ ᱫᱚ ᱴᱤᱵᱤ ᱯᱮᱥᱮᱱᱴ ᱥᱟᱞᱟᱜ ᱛᱮ ᱠᱳᱨᱳᱱᱟ ᱯᱮᱥᱮᱱᱴ ᱮ ᱛᱟᱦᱮᱸ ᱠᱟᱱᱟ᱾ ᱪᱮᱫ ᱱᱟᱣᱟ ᱜᱮᱢ ᱟᱸᱡᱚᱢᱮᱫ? ᱪᱮᱫ ᱰᱟᱹᱝᱨᱤ ᱫᱚ ᱵᱟᱠᱚ ᱠᱳᱨᱳᱱᱟ? ᱦᱮᱸ, ᱰᱟᱹᱝᱨᱤ ᱠᱳᱨᱳᱱᱟ ᱮᱱᱟ? ᱠᱳᱨᱳᱱᱟ ᱮᱱ ᱠᱷᱟᱹᱛᱤᱨ ᱢᱟᱭ ᱥᱟᱱᱟ ᱠᱟᱱ, ᱩᱱᱤ ᱡᱚ ᱫᱟᱹᱲ ᱠᱮᱜᱼᱟᱭ, ᱩᱱᱤ ᱡᱚ ᱚᱠᱚᱭ ᱟᱹᱠᱷᱨᱤᱧ ᱦᱚᱴᱚ, ᱩᱱᱤ ᱦᱩᱱᱟᱹᱝ ᱮᱢ ᱠᱩᱫᱟᱹᱣ ᱥᱟᱵ᱾ ᱪᱚᱞᱚ, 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 ᱪᱚᱞᱚ᱾ 15,000 ᱵᱟᱧᱪᱟᱣ ᱠᱚᱜᱼᱟ, ᱟᱢ ᱢᱟᱭᱟᱢ ᱜᱤᱛᱤᱡ ᱟᱠᱟᱱ ᱱᱚᱰᱮ᱾ ᱵᱟᱝᱟ, ᱪᱚ, ᱯᱩᱞᱤᱥ ᱥᱴᱮᱥᱚᱱ ᱪᱚᱞᱚ᱾ ᱯᱩᱞᱤᱥ ᱥᱴᱮᱥᱚᱱ ᱨᱮ ᱠᱮᱥ ᱦᱩᱭᱩᱜᱼᱟ᱾ ᱦᱟᱯᱮ, ᱦᱟᱯᱮ, ᱚᱠᱟᱨᱮᱢ ᱧᱟᱢᱮ? ᱦᱮᱸ? ᱱᱩᱭᱟᱜ ᱟᱫᱷᱟᱨ ᱠᱟᱨᱰ ᱠᱚ ᱠᱚᱠᱚᱭᱟ ᱦᱮᱱᱟᱜ ᱛᱟᱢᱟ ᱟᱢ ᱴᱷᱮᱱ? ᱮᱱᱛᱮ ᱟᱢ ᱫᱚ ᱩᱱᱤ ᱵᱟᱢ ᱪᱤᱱᱦᱟᱹᱣ ᱟᱠᱟᱫᱮᱭᱟ? ᱪᱤᱱᱦᱟᱹᱣ ᱟᱠᱟᱫᱮᱭᱟ᱾ ᱵᱟ, ᱟᱢ, ᱤᱧ ᱢᱟ ᱵᱟᱹᱧ ᱪᱟᱞᱟᱣ ᱟᱠᱟᱱᱟ᱾ ᱤᱧ ᱢᱟ ᱠᱤᱨᱤᱧ ᱟᱹᱠᱷᱨᱤᱧ ᱠᱟᱛᱷᱟ ᱵᱟᱹᱧ ᱵᱟᱲᱟᱭᱟ᱾ ᱩᱱ ᱢᱟᱨᱟᱝ ᱦᱟᱴ ᱨᱮ ᱛᱤᱱᱟᱹᱜ ᱦᱚᱲ ᱠᱚ ᱦᱤᱡᱩᱜ ᱠᱟᱱᱟ, ᱪᱤᱱᱦᱟᱹᱣᱮᱭᱟᱢ ᱚᱠᱚᱭ ᱠᱟᱱᱟ? ᱚᱱᱟ ᱢᱟ ᱥᱤᱥᱤᱴᱤᱵᱷᱤ ᱪᱮᱫ? ᱰᱟᱹᱝᱨᱤᱭᱟᱜ ᱤᱭᱟᱹ ᱯᱟᱹᱪᱷᱞᱟᱹ ᱥᱮᱫ ᱨᱮ ᱥᱮ ᱢᱟᱲᱟᱝ ᱥᱮᱫ ᱨᱮ ᱥᱤᱥᱤ ᱠᱮᱢᱮᱨᱟ ᱞᱟᱜᱟᱣ? ᱚᱱᱟ ᱠᱟᱛᱷᱟ ᱢᱟ ᱵᱟᱹᱧ ᱢᱮᱱᱮᱜᱼᱟ, ᱢᱮᱱᱠᱷᱟᱱ ᱤᱧ ᱡᱩᱫᱤᱧ ᱛᱟᱦᱮᱸ ᱠᱚᱜ, ᱩᱱᱤᱧ ᱪᱤᱠᱟ ᱠᱮᱭᱟ ᱞᱟᱹᱭ ᱢᱮᱥᱮ? ᱩᱫᱟᱹᱣ ᱥᱟᱵ ᱠᱮᱭᱟᱢ᱾ ᱚᱲᱟᱜ ᱨᱮ ᱚᱠᱚᱭ ᱠᱚ ᱢᱮᱱᱟᱜ ᱯᱮᱭᱟ ᱥᱮ ᱵᱟᱹᱪᱩᱜ ᱯᱮᱭᱟ? ᱭᱟ ᱠᱩᱲᱤ ᱫᱚᱭᱟ᱾ ᱭᱟ ᱩᱱᱤ ᱡᱟᱦᱟᱸᱭ ᱴᱷᱮᱱ ᱰᱟᱹᱝᱨᱤᱢ ᱠᱤᱨᱤᱧ ᱞᱮᱫᱟ, ᱩᱱᱤ ᱫᱚ ᱠᱩᱲᱤ ᱠᱟᱱᱟᱭ? ᱩᱱᱤ ᱫᱚ ᱵᱟᱝᱟ᱾ ᱟᱫᱚ? ᱠᱩᱲᱤ ᱫᱚᱭᱟ᱾ ᱠᱩᱲᱤ᱾ ᱛᱚᱵᱮ ᱯᱩᱞᱤᱥ ᱫᱚ ᱠᱩᱲᱤ ᱠᱟᱱᱟᱭ? ᱯᱩᱞᱤᱥ ᱠᱚᱫᱚ ᱠᱩᱲᱤ ᱫᱚ ᱵᱟᱝ᱾ ᱟᱫᱚ ᱭᱟ᱾ ᱯᱷᱤᱨ ᱦᱟᱛᱟᱲ᱾ ᱠᱩᱲᱤ ᱫᱚᱭᱟ᱾ ᱮᱭ ᱜᱟᱹᱭ ᱫᱚ ᱠᱩᱲᱤ ᱠᱟᱱ ᱛᱟᱦᱮᱱ᱾ ᱢᱟᱱᱮ ᱩᱱᱤᱧ ᱠᱤᱨᱤᱧ ᱠᱮᱫᱮ ᱫᱚ, ᱩᱱᱤ ᱜᱟᱹᱭ, ᱦᱮᱸ᱾ ᱩᱱᱤ ᱫᱚ ᱠᱩᱲᱤ ᱠᱟᱱ ᱛᱟᱦᱮᱱᱟ᱾ ᱤᱭᱟᱹ, ᱱᱩᱭ ᱱᱚᱸᱰᱮ ᱫᱚ ᱩᱱᱤ ᱚᱸᱰᱮ ᱦᱚᱦᱚᱣᱟᱞᱟᱝ ᱠᱟᱱ ᱛᱚᱭ ᱵᱟᱢ ᱴᱷᱤᱠᱟᱹᱭᱮᱫᱼᱟ᱾ ᱭᱟ ᱠᱩᱲᱤᱭᱟ᱾ ᱢᱟᱨ, ᱢᱟᱨ, ᱢᱟᱨ᱾ ᱫᱮᱞᱟ, ᱫᱮᱞᱟ᱾ ᱤᱧ ᱦᱤᱞᱤ ᱚᱱᱟ ᱡᱷᱟᱹᱱᱴᱤ ᱠᱚᱨᱮ ᱫᱚ ᱵᱟᱭ ᱪᱟᱹᱵᱷᱤ ᱠᱟᱜᱼᱟ, ᱚᱱᱟ ᱡᱷᱟᱹᱱᱴᱤ ᱫᱩᱣᱟᱹᱨ ᱨᱮᱫᱚ᱾ ᱟᱫᱚ ᱪᱤᱱᱦᱟᱹᱣ ᱢᱟ ᱦᱟᱸᱜ ᱵᱟᱹᱞᱤᱧ ᱴᱷᱤᱠᱟᱹᱭᱮᱫ ᱵᱤᱱᱟ᱾ ᱟᱫᱚ ᱚᱱᱠᱟ ᱛᱮᱢᱟ ᱦᱟᱸᱜ ᱤᱨᱤᱞᱤᱧ ᱠᱩᱲᱤ ᱞᱮᱠᱟ ᱦᱚᱸ ᱵᱟᱭ ᱧᱮᱞᱚᱜ ᱠᱟᱱᱟ᱾ ᱦᱮᱸ, ᱥᱟᱸᱜᱟᱛ ᱠᱩᱲᱤ᱾ ᱵᱟᱝ ᱠᱟᱱᱟ, ᱵᱟᱝ ᱠᱟᱱᱟ, ᱵᱟᱝ ᱠᱟᱱᱟ᱾ ᱵᱟᱝ ᱠᱟᱱᱟ? ᱤᱧ ᱡᱩᱫᱤ ᱤᱨᱤᱞᱤᱧ ᱠᱩᱲᱤ ᱱᱤᱛᱚᱜ ᱜᱮᱢ ᱞᱟᱹᱭ ᱠᱮᱫ ᱫᱚ ᱤᱨᱤᱞ ᱠᱩᱲᱤ᱾ ᱠᱩᱲᱤ ᱞᱮᱠᱟ ᱵᱟᱭ ᱴᱷᱤᱠᱟᱹᱜ ᱠᱟᱱᱟ, ᱚᱱᱟᱧ ᱞᱟᱹᱭ ᱠᱮᱫ᱾ ᱴᱷᱤᱠᱟᱹ ᱠᱚᱜ ᱠᱷᱟᱱ ᱫᱚᱢ ᱥᱟᱸᱜᱟᱛ᱾ ᱟᱫᱚ ᱪᱮᱫ ᱠᱚ ᱞᱟᱹᱠᱛᱤ ᱛᱟᱦᱮᱸ ᱠᱟᱱᱟ ᱥᱮ? ᱦᱳᱭ, ᱞᱟᱹᱠᱛᱤ ᱜᱮ᱾ ᱪᱮᱫ ᱞᱟᱹᱠᱛᱤ ᱢᱟᱥᱮ? ᱪᱮᱫ ᱤᱧ ᱞᱟᱹᱭᱮᱫ ᱛᱟᱦᱮᱱ ᱥᱮ? ᱦᱳᱭ, ᱦᱳᱭ, ᱦᱳᱭ᱾ ᱱᱚᱰᱮ ᱱᱚᱣᱟ ᱚᱲᱟᱜ ᱨᱮ ᱵᱷᱟᱲᱟ ᱚᱲᱟᱜ ᱧᱟᱢᱚᱜᱼᱟ? ᱵᱷᱟᱲᱟ ᱚᱲᱟᱜ? ᱟᱞᱮ ᱢᱟ ᱛᱤᱥ ᱦᱚᱸ ᱵᱷᱟᱲᱟ ᱠᱚᱛᱮ ᱢᱟ ᱚᱲᱟᱜ ᱠᱚ ᱵᱟᱞᱮ ᱮᱢ ᱟᱠᱟᱫᱼᱟ᱾ ᱦᱳᱭ ᱡᱮ, ᱚᱱᱟ ᱪᱷᱚᱠᱚ ᱥᱮᱫ ᱨᱮᱠᱚ ᱞᱟᱹᱭ ᱟᱹᱫᱤᱧᱟ, ᱱᱚᱰᱮ ᱠᱚᱢ ᱧᱚᱜ ᱦᱚᱲ ᱢᱮᱱᱟᱜ ᱯᱮᱭᱟ, ᱚᱱᱟ ᱵᱟᱠᱷᱨᱟ ᱛᱤᱧ ᱠᱷᱚᱡᱚᱜ ᱠᱟᱱ ᱛᱟᱦᱮᱸᱫ, ᱱᱚᱰᱮ ᱦᱩᱱᱟᱹᱝ ᱠᱤᱪᱷᱤ ᱦᱚᱯᱚᱱ ᱧᱚᱜ ᱨᱩᱢ ᱵᱷᱟᱲᱟ ᱚᱲᱟᱜ ᱯᱮ ᱤᱢᱟᱹᱧ ᱠᱷᱟᱱ ᱟᱹᱰᱤ ᱱᱟᱯᱟᱭ ᱠᱚᱜᱼᱟ᱾ ᱥᱩᱨ ᱠᱚᱜ ᱢᱮ᱾ ᱦᱟᱯ᱾ ᱟᱢ ᱵᱟᱢ ᱵᱟᱲᱟᱭᱟ, ᱟᱢ ᱦᱩᱰᱤᱧ ᱦᱚᱲ ᱟᱞᱚᱢ ᱨᱚᱲᱟ ᱛᱟᱞᱟᱨᱮ, ᱵᱩᱡᱷᱟᱹᱣ ᱥᱮ? ᱯᱮᱲᱟ ᱵᱩᱰᱷᱤ᱾ ᱵᱷᱟᱲᱟ ᱫᱚ ᱟᱞᱮ ᱫᱚ ᱦᱮᱱᱟᱜ, ᱵᱟᱞᱮ ᱮᱢᱚᱜᱼᱟ᱾ ᱵᱟᱝᱟ, ᱮᱢᱚᱜ ᱟᱞᱮ, ᱢᱤᱫᱴᱟᱝ ᱨᱩᱢ ᱦᱮᱱᱟᱜ ᱛᱟᱞᱮᱭᱟ, ᱱᱩᱜᱼᱩ ᱱᱤᱭᱟᱹ ᱜᱤᱛᱤᱡ ᱵᱟᱲᱟᱜ ᱦᱮᱱᱟᱜ᱾ ᱱᱩᱭ ᱫᱚ ᱠᱩᱰᱟᱹᱢ ᱤᱧ ᱫᱚ ᱟᱨᱚ ᱯᱷᱤᱨᱩᱜ ᱢᱮ ᱞᱟᱹᱭᱟ᱾ ᱰᱟᱝᱨᱤ ᱜᱚᱲᱟ ᱢᱮᱱᱟᱜᱼᱟ ᱥᱮ? ᱰᱟᱝᱨᱤ ᱜᱚᱲᱟ ᱢᱮᱱᱟᱜᱼᱟ ᱥᱮ ᱵᱟᱝᱟ ᱞᱟᱹᱭ ᱢᱮ? ᱦᱮᱱᱟᱜᱼᱟ ᱥᱮ? ᱩᱱᱠᱩ ᱡᱟᱦᱟᱸ ᱰᱟᱝᱨᱤ ᱠᱚ ᱟᱹᱜᱩ ᱠᱟᱛᱮ ᱛᱟᱞᱟᱨᱮ ᱛᱟᱞᱟᱨᱮᱢ ᱫᱚᱦᱚ ᱵᱟᱲᱟᱭᱮᱫ ᱠᱚᱣᱟ᱾ ᱦᱮᱱᱟᱜᱼᱟ ᱥᱮ ᱵᱟᱝ? ᱦᱳᱭ, ᱚᱸᱰᱮ ᱵᱚ ᱮᱢᱟᱭᱟ ᱴᱷᱤᱠ᱾ ᱚᱱᱟ ᱥᱟᱯᱷᱟ ᱠᱟᱛᱮ ᱚᱸᱰᱮ ᱜᱤᱛᱤᱡ ᱫᱚ ᱵᱟᱢ ᱫᱟᱲᱮᱭᱟᱜᱼᱟ᱾ ᱚᱸᱰᱮ ᱟᱢ ᱜᱤᱛᱤᱡ ᱢᱮ᱾ ᱦᱮᱱᱟᱜᱼᱟ, ᱱᱩᱭᱟᱜ ᱨᱩᱢ ᱵᱷᱟᱹᱜᱤ ᱨᱩᱢ ᱦᱮᱱᱟᱜᱼᱟ ᱢᱤᱫᱴᱟᱝ᱾ ᱦᱳᱭ, ᱦᱳᱭ᱾ ᱮᱢᱚᱜ ᱜᱟᱱᱚᱜ ᱜᱮᱭᱟ᱾ ᱱᱩᱭ ᱫᱚ ᱦᱟᱸᱜ ᱚᱱᱟ ᱥᱟᱯᱷᱟ ᱠᱟᱛᱮ ᱰᱟᱝᱨᱤ ᱜᱚᱲᱟ ᱦᱮᱱᱟᱜᱼᱟ, ᱚᱸᱰᱮ ᱱᱩᱭ ᱜᱤᱛᱤᱡᱼᱟ᱾ ᱪᱮᱫ ᱦᱚᱸ ᱵᱟᱭ ᱠᱟᱹᱢᱤᱭᱮᱫᱼᱟᱭ ᱥᱮ, ᱦᱮᱱᱟᱜᱼᱟ᱾ ᱟᱫᱚ ᱤᱭᱟᱹ, ᱵᱷᱟᱲᱟ ᱛᱤᱱᱟᱹᱜ ᱢᱟᱥᱮ? ᱦᱮᱸ? ᱤᱱᱟᱹ 500 ᱜᱟᱱ᱾ 500? ᱦᱳᱭ᱾ ᱢᱤᱫᱴᱟᱝ ᱞᱤᱧ ᱞᱟᱹᱭᱟ, ᱠᱷᱟᱨᱟᱯ ᱟᱞᱚᱵᱤᱱ ᱢᱚᱱᱮᱭᱟ᱾ ᱦᱳᱭ, ᱦᱮᱸ? ᱪᱮᱫ? ᱢᱤᱫᱴᱟᱝ ᱞᱤᱧ ᱞᱟᱹᱭᱟ, ᱡᱚᱢ ᱧᱩ ᱥᱟᱞᱟᱜ ᱛᱮ, ᱦᱮᱸ? ᱛᱟᱦᱮᱱ ᱵᱤᱱ, ᱦᱮᱸ? ᱠᱷᱟᱹᱞᱤ ᱛᱮᱧᱟᱝ ᱛᱮᱫ ᱵᱤᱱ ᱦᱩᱭᱧᱟ, ᱦᱮᱸ? ᱵᱷᱟᱲᱟ ᱟᱞᱚᱵᱤᱱ ᱮᱢᱚᱜᱼᱟ᱾ ᱦᱚᱸ ᱥᱮ? ᱠᱷᱟᱹᱞᱤ ᱟᱹᱰᱤ ᱱᱟᱯᱟᱭ ᱛᱮᱧᱟᱝ ᱜᱟᱱᱚᱜᱼᱟ᱾ ᱵᱤᱱ ᱦᱩᱭᱧᱟ, ᱠᱷᱟᱹᱞᱤ ᱛᱮᱧᱟᱝ, ᱦᱮᱸ? ᱦᱚᱸ, ᱜᱟᱱᱚᱜᱼᱟ, ᱟᱹᱰᱤ ᱱᱟᱯᱟᱭ᱾ ᱪᱮᱫ ᱭᱟ? ᱦᱮᱸ? ᱱᱤᱛᱚᱜ ᱜᱮ ᱤᱧ ᱫᱚ ᱵᱟᱢ ᱥᱟᱸᱜᱟᱛ ᱦᱚᱪᱚ ᱫᱤᱧᱟ, ᱟᱢ ᱫᱚ ᱪᱮᱫ ᱞᱮᱠᱟ ᱨᱮᱢ ᱛᱮᱧᱟᱝ ᱮᱢ ᱦᱩᱭ ᱜᱚᱫ ᱮᱱᱟ? ᱪᱮᱫ ᱭᱟ? ᱪᱮᱫ ᱭᱟ ᱚᱱᱠᱟ ᱫᱚ ᱢᱮᱱᱚᱛ ᱵᱟᱲᱟ ᱦᱩᱭᱩᱜᱼᱟ ᱢᱟᱥᱮ? ᱵᱩᱡᱷᱟᱹᱣ, ᱵᱩᱡᱷᱟᱹᱣ᱾ ᱤᱧ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ? ᱴᱷᱮᱱᱴᱟ, ᱟᱸᱡᱚᱢ ᱢᱮ, ᱟᱸᱡᱚᱢ ᱢᱮ, ᱴᱷᱮᱱᱴᱟ, ᱟᱸᱡᱚᱢ ᱢᱮ᱾ ᱱᱚᱣᱟ ᱠᱟᱛᱷᱟᱴᱟ, ᱦᱮᱸ? ᱱᱚᱣᱟ ᱠᱟᱛᱷᱟᱴᱟ? ᱦᱟᱺᱰᱤ ᱵᱚᱨᱚᱢᱤᱧ ᱠᱤᱨᱤᱧᱟ, ᱟᱢ ᱦᱤᱞᱤ ᱫᱚ ᱟᱞᱚᱢ ᱞᱟᱹᱭᱟᱭᱟ, ᱱᱚᱜᱼᱚᱭ ᱱᱚᱣᱟ ᱡᱮ ᱡᱟᱦᱟᱸ ᱱᱤᱛ ᱨᱚᱯᱚᱲ ᱦᱩᱭᱱᱟ, ᱦᱮᱸ? ᱦᱟᱺᱰᱤᱧ ᱠᱤᱨᱤᱧᱟ᱾ ᱚᱠᱟ ᱠᱟᱛᱷᱟ ᱢᱟᱥᱮ? ᱱᱚᱜᱼᱚᱭ ᱡᱮ ᱛᱮᱧᱟᱝ ᱟᱹᱧ ᱫᱚᱭ, ᱱᱚᱣᱟ ᱫᱚ ᱟᱞᱚᱢ ᱞᱟᱹᱭᱟᱭᱟ ᱟᱢ ᱦᱤᱡᱩᱜ᱾ ᱦᱩᱭᱱᱟ? ᱢᱟᱱᱮ ᱟᱢ ᱤᱧ ᱦᱟᱺᱰᱤ ᱮᱢ ᱠᱟᱛᱮ ᱫᱚᱞᱟᱞ ᱯᱟᱨᱟ, ᱞᱟᱥᱴ ᱨᱮ ᱦᱚᱲ ᱵᱮᱯᱟᱨ ᱦᱚᱸ ᱧᱟᱢ ᱠᱮᱜᱼᱟ᱾ ᱤᱧ ᱫᱚ ᱦᱟᱺᱰᱤ ᱛᱮᱢ ᱵᱷᱩᱞᱟᱹᱣ ᱜᱚᱫ ᱠᱟᱹᱫᱤᱧ ᱠᱤᱨᱤᱧ ᱟᱹᱠᱷᱨᱤᱧ ᱠᱟᱛᱷᱟ ᱥᱮ ᱦᱳᱭ? ᱫᱚᱞᱟᱞ᱾ ᱟᱨ ᱤᱧ ᱦᱤᱞᱤ ᱫᱚ ᱱᱟᱦᱟᱜ ᱵᱟᱞᱟᱝ ᱵᱟᱰᱟᱭ ᱵᱟᱞᱟᱝ ᱵᱟᱰᱟᱭ᱾ ᱟᱢ ᱠᱟᱹᱢᱤ ᱦᱚᱸ ᱱᱚᱜᱼᱚᱭ ᱧᱮᱞ ᱢᱮ᱾ ᱠᱟᱛᱷᱟᱴᱟ ᱟᱢ ᱡᱚᱢ ᱢᱮ᱾ 5 ᱫᱤᱱ ᱜᱟᱱ ᱡᱚᱢ ᱢᱮ, ᱤᱧ ᱠᱟᱹᱢᱤ ᱵᱟᱹᱧ ᱤᱫᱤ ᱢᱮᱭᱟ, ᱦᱮᱸ? ᱟᱢ ᱜᱤᱛᱤᱡ ᱠᱟᱛᱮ ᱡᱚᱢ, ᱵᱟᱹᱧ ᱢᱮᱛᱟᱢᱟ᱾ ᱥᱟᱛᱟ ᱥᱮ? ᱴᱷᱤᱠ ᱜᱮᱭᱟ᱾ ᱡᱚᱢᱟᱹᱧ, ᱜᱤᱛᱤᱡᱟᱹᱧ, ᱜᱤᱛᱤᱡᱟᱹᱧ, ᱤᱡᱟᱹᱧ, ᱤᱡᱟᱹᱧ᱾ ᱠᱟᱛᱷᱟᱴᱟ ᱦᱩᱭᱩᱜ ᱠᱟᱱᱟ, ᱵᱩᱡᱷᱟᱹᱣ? ᱟᱫᱚ ᱚᱱᱮ ᱚᱱᱠᱟ ᱠᱟᱛᱷᱟ, ᱠᱷᱟᱹᱞᱤ ᱛᱮᱧᱟᱝ ᱠᱷᱟᱱ ᱜᱮ ᱜᱟᱱᱚᱜᱼᱟ᱾ ᱟᱫᱚ ᱵᱷᱟᱲᱟ ᱵᱟᱝ ᱮᱢ ᱨᱮᱦᱚᱸ ᱜᱟᱱᱚᱜᱼᱟ᱾ ᱪᱮᱫ ᱨᱮᱵᱮᱱ, ᱨᱮᱵᱮᱱ ᱥᱮ ᱵᱟᱝ? ᱦᱚᱸ, ᱯᱩᱨᱟᱹ ᱨᱮᱵᱮᱱ᱾ ᱦᱮᱸ? ᱯᱩᱨᱟᱹ ᱨᱮᱵᱮᱱ? ᱨᱮᱵᱮᱱ, ᱨᱮᱵᱮᱱ᱾ ᱦᱮᱸ? ᱦᱳᱭ᱾ ᱛᱮᱦᱮᱧ ᱠᱷᱚᱡ ᱜᱮ ᱛᱟᱦᱮᱸ᱾ ᱦᱳᱭ, ᱛᱮᱦᱮᱧ ᱜᱮ ᱦᱤᱡᱩᱜ ᱛᱚᱨᱟ ᱠᱟᱹᱱᱟᱹᱧ ᱯᱟᱨᱟ, ᱟᱨ ᱪᱷᱚᱠ ᱨᱮ ᱯᱟᱨᱞᱟᱨ ᱤᱧ ᱠᱷᱩᱞᱟᱹᱣ ᱟᱠᱟᱫᱼᱟ᱾ ᱢᱟᱥᱮ ᱢᱤᱫ ᱫᱷᱟᱣ ᱜᱟᱱ ᱛᱮᱧᱟᱝ ᱵᱤᱰᱟᱹᱣ ᱢᱮ᱾ ᱮ ᱛᱮᱧᱟᱝ᱾ ᱪᱮᱫ? ᱪᱮᱫ? ᱛᱮᱧᱟᱝ? ᱚᱠᱟᱨᱮ ᱪᱮᱫ? ᱪᱮᱫ ᱪᱟᱹᱞᱩ ᱟᱠᱟᱱᱟ? ᱱᱚᱣᱟ ᱪᱮᱫ ᱪᱟᱹᱞᱩ ᱟᱠᱟᱱᱟ? ᱵᱟᱢ ᱞᱟᱹᱭᱟᱹᱧ ᱠᱟᱱᱟ, ᱵᱟᱢ ᱞᱟᱹᱭᱟᱹᱧ ᱠᱟᱱᱟ, ᱛᱤᱨᱮ ᱦᱮᱡ ᱠᱟᱱᱟ, ᱵᱟᱢ ᱞᱟᱹᱭᱟᱹᱧ ᱠᱟᱱᱟ᱾ ᱮᱭᱟ, ᱤᱧ ᱵᱟᱹᱧ ᱵᱟᱲᱟᱭᱟ᱾ ᱛᱤᱨᱮ ᱦᱮᱡ ᱠᱟᱱᱟ? ᱤᱧ ᱜᱮᱛᱚ ᱵᱟᱹᱧ ᱵᱟᱲᱟᱭᱟ ᱟᱨ ᱤᱧ ᱞᱟᱹᱭᱟᱫ ᱢᱮᱭᱟ ᱛᱤᱱᱨᱮ᱾ ᱱᱚᱰᱮ ᱢᱟ ᱚᱲᱟᱜ ᱢᱟ ᱡᱮ ᱥᱮᱬᱟ ᱛᱟᱢ, ᱦᱚᱲ ᱢᱟ ᱜᱟᱫᱮᱞ ᱜᱟᱫᱮᱞᱚᱜ ᱠᱟᱱᱟ ᱵᱚ, ᱟᱨᱦᱚᱸ ᱚᱲᱟᱜ ᱵᱷᱟᱲᱟ ᱮᱢ ᱥᱟᱱᱟᱭᱮᱫ ᱢᱮᱭᱟ ᱵᱟᱝ? ᱟᱫᱚ ᱦᱩᱱᱟᱹᱝ ᱱᱩᱭ ᱰᱟᱹᱝᱨᱤ ᱜᱚᱲᱟ ᱨᱮ ᱜᱤᱛᱤᱡ ᱠᱚᱜᱼᱟ᱾ ᱟᱫᱚ ᱱᱩᱭ ᱡᱩᱫᱤ ᱱᱩᱭᱟᱜ ᱨᱩᱢ ᱨᱮᱵᱚᱱ ᱫᱚᱦᱚ ᱠᱮᱭᱟ, ᱟᱫᱚ ᱯᱩᱭᱥᱟᱹᱴᱟ ᱧᱟᱢ ᱠᱚᱜᱼᱟ ᱥᱮ? ᱯᱩᱭᱥᱟᱹᱴᱟ ᱧᱟᱢ ᱠᱚᱜᱼᱟ, ᱦᱮᱸ? ᱤᱧ ᱫᱚ ᱵᱟᱹᱧ ᱟᱸᱡᱚᱢ ᱠᱟᱜ ᱛᱮ᱾ ᱪᱮᱫ? ᱛᱮᱧᱟᱝ ᱦᱚᱦᱚᱣᱟᱹᱧ ᱢᱮ, ᱯᱩᱭᱥᱟᱹ ᱫᱚ ᱵᱟᱹᱧ ᱦᱟᱛᱟᱣᱟ᱾ ᱮ, ᱡᱷᱚᱛᱚᱭ ᱟᱸᱡᱚᱢ ᱠᱟᱜᱼᱟ᱾ ᱵᱟᱝᱟ, ᱵᱟᱝᱟ, ᱟᱢ ᱫᱚ ᱡᱳᱨ ᱡᱳᱨ ᱢᱮᱱ ᱢᱮ᱾ ᱵᱟᱝ, ᱟᱢ ᱫᱚ ᱡᱳᱨ ᱡᱳᱨ ᱢᱮᱱ ᱢᱮ᱾ ᱟᱨ ᱟᱢ ᱯᱟᱨᱞᱟᱨ ᱵᱟᱹᱞᱤ, ᱚᱱᱟ ᱯᱟᱨᱞᱟᱨ ᱨᱮᱜᱮ ᱱᱟ ᱵᱟᱢ ᱥᱟᱱᱟᱢᱚᱜ ᱠᱟᱱᱟ, ᱱᱚᱰᱮ ᱪᱮᱫ ᱛᱮᱢ ᱦᱮᱡ ᱟᱠᱟᱱᱟ? ᱟᱨ ᱱᱚᱰᱮ ᱤᱧ ᱡᱟᱦᱟᱸ ᱛᱮᱧᱟᱝ ᱚᱠᱟᱨᱮ ᱪᱮᱫ, ᱢᱟᱱᱮ ᱰᱷᱚᱸᱰᱟ ᱯᱮ ᱪᱟᱹᱞᱩ ᱠᱟᱜᱼᱟ᱾ ᱟᱨ ᱟᱢ ᱯᱟᱨᱞᱟᱨ ᱵᱟᱹᱞᱤ, ᱱᱚᱰᱮᱢ ᱯᱟᱨᱞᱟᱨ ᱛᱟᱢᱟ ᱵᱟᱝ? ᱩᱴᱷᱟᱹᱜ ᱢᱮ ᱞᱚᱜᱚᱱ᱾ ᱤᱧᱟᱹᱜ ᱚᱲᱟᱜ ᱠᱷᱚᱱ ᱩᱴᱷᱟᱹᱜ ᱠᱟᱱᱟᱢ ᱥᱮ, ᱵᱟᱠᱷᱟᱱ ᱱᱚᱣᱟ ᱞᱚᱞᱚ ᱠᱩᱥᱱᱤ ᱛᱮ ᱟᱢ ᱦᱚᱸᱞᱟᱝ ᱮᱢᱟᱢᱟ᱾ ᱟᱨ ᱟᱢ ᱫᱟᱫᱟ ᱵᱟᱢ ᱵᱩᱡᱷᱟᱹᱣ ᱫᱟᱲᱮᱭᱟᱭ ᱠᱟᱱᱟ? ᱚᱠᱟ ᱠᱟᱛᱷᱟ? ᱚᱠᱟ ᱠᱟᱛᱷᱟ? ᱩᱱᱤ ᱡᱮ ᱯᱟᱨᱞᱟᱨ ᱵᱟᱹᱞᱤ ᱦᱮᱡ ᱟᱠᱟᱱ ᱛᱮ ᱯᱩᱥᱚᱨ ᱯᱚᱥᱚᱨᱚᱜ ᱠᱟᱱᱟ ᱠᱤᱱ᱾ ᱤᱧ ᱢᱟ ᱦᱟᱺᱰᱤ ᱠᱤᱨᱤᱧ ᱤᱧ ᱟᱫᱚ᱾ ᱦᱟᱺᱰᱤ ᱠᱤᱨᱤᱧ ᱛᱮᱜᱮ ᱜᱟᱱᱚᱜ ᱠᱟᱱ ᱛᱟᱢᱟ ᱡᱷᱚᱛᱚ᱾ ᱟᱢ ᱫᱚ